ᱥᱟᱱᱛᱟᱲ ᱡᱟᱹᱛᱤ ᱜᱮ ᱚᱥᱤᱠᱟᱨ ᱯᱮ ᱥᱮ ᱩᱯᱟᱹᱭ, ᱠᱳᱱᱳ ᱚᱥᱩᱵᱤᱫᱷᱟ ᱵᱟᱹᱱᱩᱜᱼᱟ᱾ ᱟᱨᱮ ᱫᱟᱫᱟ, ᱱᱚᱣᱟ ᱥᱟᱶᱛᱟ ᱫᱚ ᱦᱩᱭᱩᱜ ᱠᱟᱱᱟ ᱰᱟᱹᱱ ᱥᱚᱢᱟᱡᱽ ᱠᱟᱱᱟ᱾ ᱦᱳᱭ, ᱴᱷᱤᱠ ᱜᱮᱭᱟ᱾ ᱚᱱᱟ ᱜᱮᱛᱚ᱾ ᱚᱱᱟ ᱜᱮ ᱞᱟᱹᱭ ᱢᱮ᱾ ᱢᱩᱨᱩᱠ ᱥᱟᱶᱛᱟ ᱠᱟᱱᱟ᱾ ᱟᱢ ᱫᱚ ᱥᱟᱶᱛᱟ ᱫᱚ ᱵᱟᱭ ᱛᱚᱞ ᱫᱚᱦᱚ ᱠᱟᱜ ᱢᱮ ᱡᱮ ᱱᱚᱣᱟ ᱵᱚᱠᱟ ᱪᱳᱫᱟ ᱥᱟᱶᱛᱟ ᱨᱮ ᱛᱟᱦᱮᱱ ᱢᱮ, ᱢᱩᱨᱩᱠ ᱥᱟᱶᱛᱟ ᱨᱮ ᱛᱟᱦᱮᱱ ᱢᱮ᱾ ᱱᱚᱣᱟ ᱠᱚ ᱡᱟᱦᱟᱸ ᱟᱵᱚᱣᱟᱜ ᱡᱚᱢᱥᱤᱢ ᱵᱤᱱᱛᱤ ᱨᱮ, ᱢᱟᱱᱮ, ᱵᱤᱜᱽᱜᱟᱱ ᱠᱷᱚᱱ ᱞᱟᱦᱟ ᱟᱵᱚ ᱵᱚ ᱫᱟᱹᱵᱤᱭᱮᱫᱟ ᱡᱚᱢᱥᱤᱢ ᱵᱤᱱᱛᱤ ᱛᱟᱵᱚᱱ, ᱥᱮ ᱱᱚᱣᱟ ᱵᱤᱱᱛᱤ ᱵᱟᱠᱷᱮᱲ ᱠᱚᱫᱚ ᱵᱤᱜᱽᱜᱟᱱ ᱥᱚᱢᱢᱚᱛᱚ ᱠᱟᱱᱟ᱾ ᱟᱪᱪᱷᱟ, ᱚᱞ ᱵᱤᱞ ᱫᱚ ᱛᱤᱱᱟᱹᱜ ᱥᱟᱞ ᱢᱟᱲᱟᱝ ᱨᱮᱱᱟᱜ ᱠᱟᱱᱟ? ᱦᱚᱞᱟ ᱢᱟᱫᱷᱮᱨᱟᱜ᱾ ᱮᱱᱛᱮ ᱨᱮᱦᱚᱸ ᱛᱤᱱᱟᱹᱜ ᱫᱤᱱ? ᱤᱧ ᱫᱚ ᱦᱚᱞᱟ ᱢᱟᱫᱷᱮᱨ ᱜᱮ ᱢᱚᱱᱮ ᱠᱟᱜ ᱢᱮᱥᱮ, ᱦᱚᱞᱟ ᱨᱮᱱᱟᱜ ᱜᱮ ᱥᱟᱵ ᱢᱮ᱾ ᱦᱚᱞᱟ ᱢᱟᱫᱷᱮᱨ ᱫᱚ, ᱟᱨᱮ, ᱟᱨᱮ, ᱦᱚᱞᱟ ᱟᱢᱟᱜ ᱡᱟᱱᱟᱢ ᱥᱚᱢᱚᱭ ᱜᱮᱧ ᱞᱟᱹᱭ ᱠᱮᱫᱟ, ᱟᱢ 90 ᱥᱟᱞ ᱨᱮᱱᱟᱜ ᱜᱮ ᱠᱟᱱᱟ᱾ ᱚᱞ ᱵᱤᱞ ᱫᱚ 90 ᱥᱟᱞᱤᱧ ᱞᱟᱹᱭ ᱠᱮᱫᱟ, ᱢᱟ, ᱥᱟᱱᱛᱟᱲ ᱠᱚ ᱚᱞ ᱵᱤᱞ ᱠᱮᱫᱟ 90 ᱥᱟᱞ ᱠᱷᱚᱱ᱾ ᱦᱮᱸ, ᱛᱟᱦᱞᱮ ᱤᱧ ᱞᱟᱹᱭᱟ, ᱚᱱᱟ ᱵᱞᱮᱠ ᱦᱳᱞ ᱨᱮᱱᱟᱜ ᱡᱟᱦᱟᱸ ᱥᱟᱭᱮᱱᱴᱤᱯᱷᱤᱠ ᱡᱟᱦᱟᱸ ᱯᱩᱛᱷᱤ ᱠᱚᱠᱚ ᱯᱟᱲᱦᱟᱣ ᱠᱟᱜᱼᱟ, ᱚᱱᱟ ᱠᱚ ᱧᱮᱞ ᱠᱟᱛᱮ ᱜᱮ ᱚᱸᱰᱮ ᱠᱚ ᱚᱞ ᱠᱟᱜᱼᱟ᱾ ᱚᱱᱟ ᱠᱚ ᱚᱞ ᱠᱟᱫᱟ᱾ ᱵᱟᱝ, ᱵᱟᱝ, ᱵᱤᱱᱛᱤ ᱫᱚ ᱵᱟᱝ ᱠᱟᱱ ᱛᱟᱭᱟ, ᱚᱱᱟ ᱚᱸᱰᱮ ᱠᱷᱚᱱ ᱫᱚ ᱵᱟᱝ ᱠᱟᱱ ᱫᱚ᱾ ᱵᱤᱱᱛᱤ ᱫᱚ ᱵᱟᱝ ᱠᱟᱱ ᱫᱚ᱾ ᱤᱧ ᱫᱚ ᱵᱤᱱᱛᱤ ᱠᱷᱚᱱ ᱚᱱᱟ ᱚᱞ ᱟᱠᱟᱱᱟ᱾ ᱚᱞ ᱢᱟᱲᱟᱝ ᱛᱚ ᱟᱨᱮ ᱢᱟᱹᱱᱢᱤ ᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ? ᱟᱨᱮ ᱵᱟᱵᱟ, ᱟᱵᱚ ᱡᱚᱢᱥᱤᱢ ᱵᱤᱱᱛᱤ ᱞᱮᱠᱟᱛᱮ ᱟᱵᱚ ᱢᱟᱹᱱᱢᱤ ᱛᱤᱱᱟᱹᱜ ᱥᱮᱨᱢᱟ ᱢᱮᱱᱟᱜ ᱵᱚᱱᱟ? ᱦᱟᱡᱟᱨ ᱦᱟᱡᱟᱨ ᱠᱳᱴᱤ ᱠᱳᱴᱤ ᱵᱚᱪᱷᱚᱨ, ᱢᱟᱱᱮ, ᱞᱮᱠᱷᱟ ᱫᱚ ᱛᱚ ᱵᱟᱹᱱᱩᱜᱼᱟ, ᱵᱟᱢ ᱞᱟᱹᱭ ᱫᱟᱲᱮᱭᱟᱜᱼᱟ᱾ ᱟᱫᱚ ᱪᱮᱫᱟᱜ ᱚᱱᱟ ᱢᱟ ᱠᱞᱤᱭᱟᱨ ᱠᱟᱴ ᱞᱟᱹᱭ ᱦᱚᱪᱚᱭ ᱥᱮ, ᱵᱤᱜᱽᱜᱟᱱ ᱠᱷᱚᱱ ᱞᱟᱦᱟ ᱨᱮ ᱱᱩᱭ ᱵᱤᱜᱽᱜᱟᱱ ᱢᱮᱱᱟᱜ ᱟᱠᱟᱫ ᱡᱚᱠᱷᱚᱱᱮ ᱞᱟᱹᱭ ᱮᱫᱟ᱾ ᱟᱵᱚᱨᱮᱱ ᱵᱚᱸᱜᱟ ᱠᱚ ᱪᱮᱫ ᱪᱮᱫ ᱠᱚ ᱵᱮᱱᱟᱣ ᱟᱠᱟᱫ? ᱡᱟᱦᱟᱱᱟᱜ ᱚᱱᱠᱟᱱᱟᱜ? ᱵᱟ, ᱟᱵᱚ ᱱᱚᱣᱟ ᱠᱚᱫᱚ ᱟᱡᱽᱜᱩᱵᱤᱢ ᱯᱨᱚᱥᱱᱚᱭ ᱫᱟ, ᱨᱚᱵᱤᱱ ᱵᱟᱹᱵᱩ, ᱱᱚᱣᱟ ᱠᱚᱫᱚ ᱟᱡᱽᱜᱩᱵᱤᱢ ᱯᱨᱚᱥᱱᱚᱭ ᱫᱟ᱾ ᱵᱤᱜᱽᱜᱟᱱ ᱪᱚᱨᱪᱟ ᱦᱩᱭᱩᱜᱼᱟ, ᱚᱱᱟ ᱜᱤᱫᱽᱨᱟᱹ ᱞᱮᱠᱟᱢ ᱠᱚᱥᱪᱮᱱ ᱫᱟ᱾ ᱵᱤᱜᱽᱜᱟᱱ ᱨᱮᱱᱟᱜ ᱠᱤᱪᱷᱩ ᱠᱤᱪᱷᱩ ᱠᱟᱹᱢᱤ ᱢᱮᱱᱟᱜᱼᱟ, ᱡᱟᱦᱟᱸ ᱠᱚ ᱠᱟᱹᱢᱤ ᱫᱚ ᱚᱱᱩᱢᱟᱱ ᱱᱤᱨᱵᱷᱚᱨ ᱦᱩᱭᱩᱜᱼᱟ᱾ ᱟᱫᱚ ᱟᱢ ᱦᱚᱸ ᱮᱸᱰᱮᱠᱷᱟᱱ ᱠᱩᱞᱤ ᱢᱮᱭᱟ, ᱛᱤᱱᱟᱹᱜ ᱥᱟᱞ ᱨᱮ ᱱᱚᱣᱟ ᱫᱚ ᱵᱞᱮᱠ ᱦᱳᱞ ᱫᱚ ᱠᱚ, ᱛᱤᱱᱟᱹᱜ ᱫᱤᱱ ᱠᱷᱚᱱ ᱱᱚᱣᱟ ᱫᱚ ᱪᱟᱹᱞᱩ ᱢᱮᱱᱟᱜᱼᱟ? ᱢᱟᱨᱮᱭᱟ, ᱢᱟᱨᱮᱭᱟ, ᱛᱤᱱᱟᱹᱜ ᱢᱟᱨᱮᱭᱟ ᱞᱟᱹᱭ ᱢᱮᱥᱮ, ᱛᱤᱱᱟᱹᱜ ᱢᱟᱨᱮᱭᱟ? ᱦᱳᱭ, ᱛᱤᱱᱟᱹᱜ ᱥᱮᱨᱢᱟ ᱢᱟᱨᱮᱭᱟ? ᱦᱮᱸ? ᱟᱢ ᱵᱤᱜᱽᱜᱟᱱ ᱠᱟᱱᱟᱢ ᱛᱚ, ᱞᱟᱹᱭ ᱢᱮ ᱮᱸᱰᱮᱠᱷᱟᱱ᱾ ᱵᱟᱝ ᱫᱟᱫᱟ, ᱤᱧ ᱫᱚ ᱵᱤᱜᱽᱜᱟᱱ ᱵᱟᱝ ᱠᱟᱹᱱᱟᱹᱧ᱾ ᱛᱟᱦᱞᱮ ᱞᱟᱹᱭ ᱵᱤᱱ᱾ ᱟᱢ ᱵᱤᱜᱽᱜᱟᱱᱮᱢ ᱪᱚᱨᱪᱟᱭᱮᱫ ᱛᱟᱵᱚᱱᱟ ᱥᱮ? ᱤᱧ ᱫᱚ ᱚᱞᱯᱚ ᱵᱤᱜᱽᱜᱟᱱ, ᱚᱞᱯᱚ ᱵᱤᱫᱽᱫᱟ ᱵᱷᱚᱭᱚᱝᱠᱚᱨ᱾ ᱵᱟᱝ, ᱟᱫᱚ ᱛᱮᱞᱟ ᱡᱚᱠᱷᱚᱱ ᱵᱤᱜᱽᱜᱟᱱ ᱯᱮ ᱪᱚᱨᱪᱟᱭᱮᱫ ᱛᱟᱵᱚᱱᱟ, ᱟᱫᱚ ᱱᱚᱣᱟ ᱠᱚ ᱠᱟᱛᱷᱟ ᱫᱚ ᱡᱚᱵᱟᱵ ᱮᱢ ᱦᱩᱭᱩᱜᱼᱟ᱾ ᱛᱤᱱᱟᱹᱜ ᱞᱟᱦᱟ ᱠᱷᱚᱱ ᱱᱚᱣᱟ ᱢᱮᱱᱟᱜᱼᱟ? ᱚᱱᱟ ᱵᱤᱜᱽᱜᱟᱱ ᱥᱟᱶ ᱫᱚ ᱪᱮᱫ ᱞᱮᱱᱟ ᱫᱮᱱᱟ ᱢᱮᱱᱟᱜᱼᱟ? ᱚᱱᱟ ᱠᱷᱚᱱ ᱞᱟᱦᱟᱨᱮ ᱟᱯᱮ ᱴᱷᱮᱱ ᱢᱮᱱᱟᱜᱼᱟ, ᱦᱩᱨ ᱦᱩᱨ ᱱᱚᱣᱟ ᱫᱤᱥᱚᱢ ᱫᱷᱟᱹᱨᱛᱤ ᱟᱹᱪᱩᱨ ᱞᱮᱫᱟᱭ ᱜᱚᱸᱥᱟᱭ᱾ ᱚᱱᱮ ᱛᱚ, ᱢᱟᱱᱮ, ᱚᱱᱟ ᱜᱮᱛᱚ ᱤᱧᱤᱧ ᱞᱟᱹᱭᱟ᱾ ᱤᱧᱤᱧ ᱞᱟᱹᱭᱟᱫ ᱢᱮᱭᱟ, ᱟᱸᱡᱚᱢ ᱢᱮ, ᱛᱷᱤᱭᱳᱨᱤ ᱠᱚ ᱟᱵᱚᱣᱟᱜ ᱨᱮ ᱱᱚᱣᱟ ᱢᱮᱱᱟᱜᱼᱟ, ᱮᱨᱯᱚᱨᱮ ᱚᱱᱟ ᱵᱚᱱ ᱯᱟᱸᱡᱟᱭᱟ᱾ ᱢᱮᱱᱠᱷᱟᱱ ᱚᱥᱤᱠᱟᱹᱨ ᱮᱫᱟᱢ ᱟᱢ ᱪᱤᱠᱟᱹᱛᱮ? ᱦᱩᱴ ᱢᱮᱱᱛᱮ ᱚᱥᱤᱠᱟᱹᱨ ᱠᱮᱫᱟᱢ ᱪᱤᱠᱟᱹᱛᱮ? ᱧᱮᱞ ᱦᱩᱭ ᱠᱟᱱᱟ ᱥᱮ᱾ ᱱᱚᱣᱟ ᱫᱚ ᱵᱟᱝ ᱚᱠᱟᱨᱮᱢ ᱧᱮᱞ ᱜᱚᱫ ᱠᱮᱫᱟ? ᱚᱠᱟᱨᱮᱢ ᱧᱮᱞ ᱜᱚᱫ ᱠᱮᱫᱟ? ᱚᱱᱟ ᱛᱮᱜᱮ ᱛᱚ ᱚᱞᱯᱚ ᱵᱤᱫᱽᱫᱟ ᱵᱷᱚᱭᱚᱝᱠᱚᱨᱤ ᱠᱟᱛᱷᱟ ᱫᱚᱧ ᱞᱟᱹᱭ ᱮᱫᱟ᱾ ᱵᱟᱝ ᱛᱩᱞᱟᱹ ᱡᱚᱠᱷᱟ ᱠᱟᱛᱮ ᱚᱱᱟ ᱚᱱᱫᱷᱚᱠᱟᱨᱮ ᱰᱷᱤᱞ ᱪᱷᱚᱲᱟ ᱟᱨᱠᱤ, ᱡᱟᱦᱟᱸ ᱠᱚ ᱢᱮᱛᱟᱜ ᱠᱟᱱ᱾ ᱡᱟᱦᱟᱸ ᱛᱤᱱᱟᱹᱜ ᱫᱷᱚᱨᱚᱢ ᱯᱩᱛᱷᱤ ᱠᱚᱜᱮ ᱢᱮᱱᱟᱜ ᱫᱟ᱾ ᱟᱨᱚ ᱫᱷᱚᱨᱚᱢ ᱯᱩᱛᱷᱤ ᱨᱮᱱᱟᱜ ᱠᱟᱛᱷᱟᱭ ᱞᱟᱹᱭ ᱠᱮᱫᱟ᱾ ᱫᱷᱚᱨᱚᱢ ᱯᱩᱛᱷᱤ ᱢᱟ ᱟᱢᱟᱜ ᱡᱟᱱᱟᱢ ᱥᱚᱢᱚᱭ ᱚᱞ ᱮᱱᱟ, ᱚᱱᱟ ᱢᱟᱲᱟᱝ ᱢᱟᱛᱚ ᱜᱚᱲᱚᱢ ᱦᱟᱲᱟᱢ ᱠᱚᱠᱚ ᱵᱟᱲᱟᱭ ᱛᱟᱦᱮᱸᱜᱼᱟ᱾ ᱡᱟᱦᱟᱸ ᱛᱤᱱ ᱠᱷᱚᱱ, ᱪᱮᱫᱟᱜ ᱵᱟᱹᱧ ᱞᱟᱹᱭ ᱫᱟᱲᱮᱭᱟᱫᱟ? ᱞᱟᱹᱭ ᱠᱤᱫᱟᱹᱧ ᱛᱚ᱾ ᱞᱟᱹᱭ ᱢᱮ᱾ ᱥᱟᱞ ᱞᱟᱹᱭ ᱦᱩᱭᱩᱜ ᱛᱟᱢᱟ᱾ ᱤᱧ ᱞᱟᱹᱭ ᱠᱤᱫᱟᱹᱧ ᱛᱚ, ᱡᱟᱦᱟᱸ ᱛᱤᱱ ᱠᱷᱚᱱ ᱢᱟᱹᱱᱢᱤ ᱵᱟᱲᱟᱭ ᱨᱮᱱᱟᱜ ᱠᱚ ᱨᱤᱠᱟᱹ ᱠᱮᱜᱼᱟ, ᱛᱤᱥ? ᱯᱨᱟᱠᱨᱤᱛᱤᱠ᱾ ᱛᱤᱥ? ᱛᱤᱥ ᱠᱷᱚᱱ ᱥᱟᱞ ᱞᱟᱹᱭ ᱢᱮ᱾ ᱵᱤᱜᱽᱜᱟᱱ ᱫᱚ ᱥᱟᱞᱮ ᱞᱟᱹᱭ ᱫᱟᱭᱟ, ᱵᱤᱜᱽᱜᱟᱱ ᱫᱚ ᱥᱟᱞᱮ ᱞᱟᱹᱭᱟ, ᱯᱨᱩᱯᱷ ᱮ ᱮᱢᱟ᱾ ᱞᱟᱹᱭ ᱢᱮ᱾ ᱡᱮ ᱦᱤᱞᱳᱜ ᱫᱚ ᱵᱟᱭ ᱞᱟᱹᱭᱟ᱾ ᱚᱱᱟ ᱡᱮ ᱦᱤᱞᱳᱜ ᱢᱟᱱᱮ ᱚᱱᱩᱢᱟᱱ ᱫᱟᱢ᱾ ᱚᱱᱩᱢᱟᱱ ᱫᱚ ᱵᱟᱠᱚ ᱞᱟᱹᱭᱟ, ᱵᱤᱜᱽᱜᱟᱱ ᱫᱚ ᱚᱱᱩᱢᱟᱱ ᱵᱟᱭ ᱚᱱᱩᱢᱟᱱᱟ᱾ ᱞᱟᱹᱭ ᱢᱮ ᱢᱟ᱾ ᱜᱚᱴᱟ ᱥᱟᱞ ᱛᱟᱹᱨᱤᱠᱷ ᱞᱟᱹᱭ ᱢᱮ᱾ ᱥᱟᱞ ᱞᱟᱹᱭ ᱢᱮ᱾ ᱢᱟᱹᱱᱢᱤ ᱡᱚᱠᱷᱚᱱ ᱠᱷᱚᱱ ᱠᱚ ᱮᱵᱷᱚᱞᱩᱥᱚᱱ ᱮᱱᱟ, ᱤᱱᱟᱹ ᱛᱟᱭᱚᱢ ᱦᱳᱭ, ᱥᱟᱞ ᱞᱟᱹᱭ ᱢᱮᱭᱟ, ᱥᱟᱞᱴᱟ᱾ ᱥᱟᱞᱴᱟ ᱦᱩᱭᱩᱜ ᱠᱟᱱᱟ ᱢᱚᱴᱟᱢᱩᱴᱤ ᱟᱢ ᱵᱩᱡᱷᱟᱹᱣ ᱠᱟᱱ ᱜᱮᱭᱟ ᱛᱚ? ᱢᱚᱴᱟᱢᱩᱴᱤ ᱪᱮᱫᱟᱜ ᱮᱢ ᱞᱟᱹᱭᱫᱟ ᱵᱷᱟᱹᱭ? ᱢᱚᱴᱟᱢᱩᱴᱤ ᱵᱟᱝᱠᱷᱟᱱ ᱜᱮᱛᱚ ᱚᱱᱩᱢᱟᱱ, ᱢᱚᱴᱟᱢᱩᱴᱤ ᱜᱮᱛᱚ ᱛᱷᱤᱭᱳᱨᱤ᱾ ᱟᱨᱮ ᱫᱟ, ᱟᱢᱟᱜ ᱢᱟ ᱢᱟᱨᱮ ᱜᱮᱛᱟᱢᱟ ᱥᱮ, ᱟᱢ ᱞᱟᱹᱭ ᱢᱮᱥᱮ᱾ ᱦᱳ, ᱟᱫᱚ ᱚᱱᱟ ᱞᱟᱹᱭ ᱢᱮ, ᱤᱧ ᱫᱚ ᱵᱚᱨᱚᱝ ᱢᱚᱴᱟᱢᱩᱴᱤᱧ ᱞᱟᱹᱭ ᱫᱟᱲᱮᱭᱟᱜᱼᱟ᱾ ᱤᱧ ᱫᱚ ᱛᱷᱤᱭᱳᱨᱤᱧ ᱮᱯᱞᱟᱭ ᱫᱟᱲᱮᱭᱟᱜᱼᱟ, ᱤᱧ ᱫᱚ ᱢᱚᱴᱟᱢᱩᱴᱤᱧ ᱞᱟᱹᱭ ᱫᱟᱲᱮᱭᱟᱜᱼᱟ᱾ ᱤᱧᱟᱹᱜ ᱡᱟᱦᱮᱨ ᱵᱚᱸᱜᱟ ᱨᱮ ᱟᱸᱡᱚᱢ ᱢᱮ, ᱤᱧ ᱟᱫᱚᱧ ᱞᱟᱹᱭᱟᱢ ᱠᱟᱱᱟ᱾ ᱮᱭ, ᱤᱧ ᱟᱫᱚᱧ ᱞᱟᱹᱭᱟᱢ ᱠᱟᱱᱟ, ᱤᱧ ᱫᱚ ᱡᱟᱦᱮᱨᱤᱧ ᱵᱚᱸᱜᱟᱜᱼᱟ ᱱᱚᱣᱟ ᱠᱟᱨᱚᱱ ᱛᱮᱜᱮ, ᱡᱟᱦᱮᱨ ᱵᱚᱸᱜᱟ ᱨᱮᱱᱟᱜ ᱡᱟᱦᱟᱸ ᱤᱧ ᱱᱤᱨᱫᱮᱥ ᱮ ᱮᱢ ᱟᱠᱟᱫᱤᱧᱟ ᱱᱚᱣᱟ ᱠᱟᱨᱚᱱ ᱛᱮ, ᱮᱨᱯᱚᱨᱮ ᱵᱤᱜᱽᱜᱟᱱ ᱠᱟᱱᱟ ᱥᱮ ᱵᱟᱝ ᱚᱱᱟ ᱫᱚ ᱟᱢ ᱵᱩᱡᱽ ᱢᱮ, ᱟᱢ ᱵᱮᱠᱠᱷᱟᱭ ᱢᱮ᱾ ᱤᱧᱮ ᱢᱤᱛᱟᱹᱧ ᱠᱟᱱᱟ ᱡᱮ ᱡᱟᱦᱮᱨ ᱨᱮᱫᱚ ᱥᱟᱨᱡᱚᱢ ᱫᱟᱨᱮ ᱫᱚ ᱵᱚᱸᱜᱟ ᱨᱩᱯ ᱛᱮ ᱢᱮᱱᱟᱜᱼᱟ, ᱢᱟᱱᱮ ᱡᱤᱣᱤ ᱨᱩᱯ ᱛᱮ ᱢᱮᱱᱟᱜᱼᱟ᱾ ᱡᱤᱣᱤ ᱫᱚ ᱪᱮᱫ ᱠᱟᱱᱟ? ᱦᱚᱭ ᱠᱟᱱᱟ᱾ ᱦᱟᱯᱮ, ᱦᱟᱯᱮ᱾ ᱮᱭᱟ, ᱞᱟᱹᱭ ᱦᱚᱪᱚᱧ ᱢᱮ, ᱟᱢᱤᱧ ᱟᱸᱡᱚᱢ ᱠᱮᱫ ᱛᱟᱢᱟ, ᱤᱧᱟᱹᱜ ᱦᱚᱸ ᱟᱸᱡᱚᱢ ᱢᱮ᱾ ᱡᱤᱣᱤ ᱫᱚ ᱚᱠᱥᱤᱡᱮᱱ ᱠᱟᱱᱟ ᱥᱮ ᱦᱚᱭ ᱠᱟᱱᱟ, ᱚᱱᱟ ᱫᱚ ᱟᱢᱮᱢ ᱵᱩᱡᱟ ᱱᱟᱜ, ᱵᱤᱜᱽᱜᱟᱱ ᱵᱷᱟᱥᱟ ᱛᱮ ᱪᱮᱫ ᱮᱢ ᱠᱟᱱᱟ, ᱚᱱᱟ ᱫᱚ ᱟᱢᱮᱢ ᱵᱩᱡᱟ᱾ ᱠᱤᱱᱛᱩ ᱤᱧᱤᱧ ᱵᱟᱲᱟᱭᱟ, ᱤᱧ ᱴᱷᱮᱱ ᱡᱟᱦᱟᱸ ᱢᱮᱱᱟᱜᱼᱟ, ᱟᱸᱡᱚᱢ ᱢᱮᱥᱮ, ᱤᱧ ᱴᱷᱮᱱ ᱡᱟᱦᱟᱸ ᱢᱮᱱᱟᱜᱼᱟ, ᱮᱭᱟ, ᱨᱚᱲ ᱦᱚᱪᱚᱧ ᱢᱮ, ᱨᱚᱲ ᱦᱚᱪᱚᱧ ᱢᱮ᱾ ᱤᱧ ᱴᱷᱮᱱ ᱡᱟᱦᱟᱸ ᱢᱮᱱᱟᱜᱼᱟ, ᱤᱧ ᱴᱷᱮᱱ ᱫᱚ ᱢᱮᱱᱟᱜᱼᱟ, ᱥᱟᱨᱡᱚᱢ ᱫᱟᱨᱮ ᱨᱮᱫᱚ ᱡᱤᱣᱤ ᱢᱮᱱᱟᱜᱼᱟ ᱵᱟᱝᱢᱟ ᱤᱧ ᱨᱮᱱ ᱦᱟᱯᱲᱟᱢ ᱠᱚᱠᱚ ᱞᱟᱹᱭ ᱠᱮᱫᱟ, ᱥᱮ ᱤᱧᱟᱹᱜ ᱡᱚᱢᱥᱤᱢ ᱵᱤᱱᱛᱤ ᱞᱮᱠᱟᱛᱮ᱾ ᱟᱸᱡᱚᱢ ᱢᱮ, ᱮᱨᱯᱚᱨᱮ ᱥᱟᱨᱡᱚᱢ ᱫᱟᱨᱮ ᱫᱚ ᱤᱧ ᱫᱚ ᱚᱱᱟ ᱨᱮ ᱡᱤᱣᱤ ᱮᱢᱚᱜ ᱦᱮᱱᱟᱜ ᱠᱷᱟᱹᱛᱤᱨ ᱜᱮ ᱤᱧ ᱫᱩᱧ ᱵᱚᱸᱜᱟᱭᱟ, ᱵᱮᱥ᱾ ᱟᱫᱚ ᱚᱠᱚᱭ ᱪᱤᱠᱟᱹᱭᱟᱠᱚ ᱚᱱᱟ ᱫᱚ ᱤᱧ ᱵᱟᱹᱧ ᱵᱟᱲᱟᱭᱟ᱾ ᱦᱤᱡᱩᱜ ᱵᱮᱱ ᱜᱚᱢᱠᱮ᱾ ᱮᱭᱟ, ᱚᱠᱚᱭ ᱪᱮᱫ ᱠᱚ ᱪᱤᱠᱟᱹᱭᱟ ᱤᱧ ᱫᱚ ᱚᱱᱟ ᱵᱟᱹᱧ ᱵᱟᱲᱟᱭᱟ᱾ ᱮᱨᱯᱚᱨᱮ ᱟᱢ ᱞᱟᱹᱭᱟᱹᱧ ᱢᱮ, ᱱᱚᱣᱟ ᱫᱚ ᱵᱤᱜᱽᱜᱟᱱ ᱥᱮ ᱚᱵᱤᱜᱽᱜᱟᱱ, ᱚᱱᱟ ᱞᱟᱹᱭᱟᱹᱧ ᱢᱮ᱾ ᱟᱢ ᱟᱫᱚ ᱞᱟᱹᱭᱟᱹᱧ ᱢᱮ, ᱤᱧᱟᱹᱜ ᱡᱟᱦᱮᱨ ᱵᱚᱸᱜᱟ ᱫᱚ ᱵᱤᱜᱽᱜᱟᱱ ᱥᱮ ᱚᱵᱤᱜᱽᱜᱟᱱ? ᱟᱢ ᱞᱟᱹᱭᱟᱹᱧ ᱢᱮ, ᱤᱧᱟᱹᱜ ᱡᱟᱦᱮᱨ ᱵᱚᱸᱜᱟ ᱫᱚ ᱵᱤᱜᱽᱜᱟᱱ ᱥᱮ ᱚᱵᱤᱜᱽᱜᱟᱱ? ᱚᱯᱚᱵᱤᱜᱽᱜᱟᱱ᱾ ᱚᱵᱤᱜᱽᱜᱟᱱ ᱫᱚ ᱵᱟᱝ ᱠᱟᱱᱟ, ᱚᱯᱚᱵᱤᱜᱽᱜᱟᱱ ᱠᱟᱱᱟ᱾ ᱚᱯᱚᱵᱤᱜᱽᱜᱟᱱ? ᱭᱮᱥ᱾ ᱚᱱᱟ ᱫᱚ ᱟᱢ ᱴᱷᱮᱱ, ᱤᱧ ᱴᱷᱮᱱ ᱫᱚ ᱴᱷᱤᱠ ᱜᱮᱛᱟᱭᱟ, ᱤᱧ ᱢᱟᱛᱚ ᱡᱤᱣᱤ ᱠᱷᱟᱹᱛᱤᱨ ᱤᱧ ᱵᱚᱸᱜᱟᱭᱮᱫᱟ᱾ ᱴᱷᱤᱠ ᱜᱮᱭᱟ, ᱟᱫᱚ ᱢᱟᱱᱟᱣ ᱢᱮᱥᱮ, ᱟᱢ ᱫᱚ ᱚᱠᱚᱭ ᱢᱟᱱᱟᱣᱮᱫ ᱢᱮᱭᱟ? ᱛᱟᱦᱚᱞᱮ ᱟᱫᱚ ᱤᱧᱟᱹᱜ ᱫᱚ ᱪᱮᱫᱟᱜ ᱮᱢ ᱞᱟᱹᱞᱟᱹᱭ ᱠᱟᱱᱟ ᱟᱢ ᱫᱚ? ᱤᱧ ᱠᱤᱧ ᱨᱚᱲ ᱟᱠᱟᱫᱼᱟ ᱡᱮ ᱡᱟᱦᱮᱨ ᱵᱚᱸᱜᱟ ᱫᱚ ᱨᱟᱹᱯᱩᱫ ᱟᱵᱚ ᱫᱮᱞᱟ, ᱡᱟᱦᱮᱨ ᱵᱚᱸᱜᱟ ᱮᱢ ᱞᱟᱹᱭ ᱠᱮᱫᱟ, ᱟᱞᱚᱯᱮ ᱪᱟᱞᱟᱜᱼᱟ, ᱞᱟᱦᱟᱱᱟᱜ ᱵᱷᱤᱰᱤᱭᱳ ᱨᱮᱢ ᱞᱟᱹᱭ ᱠᱮᱫᱟ ᱡᱮ ᱪᱟᱞᱟᱜ ᱫᱚ ᱚᱱᱟ ᱫᱚ ᱵᱷᱩᱞ ᱠᱟᱱᱟ᱾ ᱤᱧᱟᱹᱜ ᱢᱚᱛᱟᱵᱮᱫ ᱤᱧ ᱞᱟᱹᱭ ᱠᱟᱜᱼᱟ᱾ ᱡᱟᱦᱮᱨ ᱢᱟ ᱟᱢᱟᱜ ᱫᱚ ᱵᱟᱝ ᱠᱟᱱ ᱫᱚ᱾ ᱢᱚᱛᱟᱵᱮᱫ ᱠᱟᱱᱟ, ᱡᱟᱦᱮᱨ ᱨᱮ ᱪᱟᱞᱟᱜ ᱵᱟᱝ ᱠᱟᱱᱟ᱾ ᱪᱟᱞᱟᱜ ᱨᱮ ᱛᱚ ᱥᱚᱢᱟᱡᱽ ᱫᱚ ᱵᱟᱝ ᱠᱟᱱᱟ᱾ ᱦᱮᱸ, ᱵᱟᱝ ᱠᱟᱱᱟ ᱛᱚ, ᱟᱫᱚ ᱤᱧ ᱞᱟᱹᱭ ᱠᱟᱜ ᱫᱚ, ᱟᱵᱮᱱ ᱪᱮᱫᱟᱜ ᱦᱟᱹᱥᱩᱭᱮᱫ ᱵᱮᱱᱟ? ᱥᱚᱢᱟᱡᱽ ᱠᱤ ᱟᱢᱟᱜ ᱢᱚᱛᱚ ᱠᱟᱱᱟ? ᱟᱢ ᱟᱞᱚᱢ ᱪᱟᱞᱟᱜᱼᱟ, ᱠᱤᱱᱛᱩ ᱦᱮᱸ, ᱫᱤᱥᱚᱢ ᱦᱚᱲ ᱛᱚ ᱪᱟᱞᱟᱜ ᱠᱟᱱᱟ᱾ ᱟᱢᱟᱜ ᱢᱚᱛᱚ ᱦᱚᱸᱛᱚ ᱵᱟᱝ ᱠᱟᱱᱟ ᱫᱟᱫᱟ᱾ ᱵᱟᱝ, ᱫᱤᱥᱚᱢ ᱦᱚᱲ ᱛᱚᱠᱚ ᱪᱟᱞᱟᱜ ᱠᱟᱱᱟ, ᱡᱟᱦᱟᱸ ᱨᱮ 100% ᱪᱟᱞᱟᱣ ᱦᱚᱪᱚ ᱟᱠᱚ ᱥᱮ᱾ ᱟᱫᱚ ᱤᱧᱟᱹᱜ ᱠᱟᱛᱷᱟ ᱛᱮᱫᱚ ᱩᱱᱠᱩ ᱫᱚ ᱪᱮᱫ ᱮᱴᱠᱮᱴᱚᱬᱮ ᱦᱩᱭᱩᱜᱼᱟ? ᱩᱱᱟᱹᱜ ᱞᱮᱵᱮᱫ ᱜᱮᱛᱟ ᱯᱮᱭᱟ ᱫᱷᱚᱨᱚᱢ? ᱵᱟᱵᱟ, ᱟᱢ ᱵᱟᱢ ᱪᱟᱞᱟᱜᱼᱟ᱾ ᱠᱟᱛᱷᱟ ᱛᱮ ᱦᱚᱲ ᱪᱟᱞᱟᱜ ᱵᱚᱱᱫᱚᱭᱟᱠᱚ, ᱱᱩᱱᱟᱹᱜ ᱞᱮᱵᱮᱫ ᱜᱮᱛᱟ ᱯᱮᱭᱟ? ᱟᱫᱚ ᱵᱟᱝ, ᱨᱚᱲᱟᱢ ᱪᱮᱫᱟᱜ ᱟᱢ ᱫᱚ? ᱨᱚᱵᱤᱱ ᱦᱮᱢᱵᱨᱚᱢᱟᱜ ᱠᱟᱛᱷᱟ ᱛᱮ ᱟᱸᱡᱚᱢ ᱢᱮ᱾ ᱞᱮᱵᱲᱮᱡ ᱟᱱ ᱵᱟᱝ ᱞᱮᱵᱲᱮᱡ ᱟᱱ, ᱨᱚᱲ ᱨᱮᱱᱟᱜ ᱚᱫᱷᱤᱠᱟᱨ ᱫᱚ ᱵᱟᱹᱱᱩᱜ ᱛᱟᱢ ᱫᱚ᱾ ᱢᱚᱛᱟᱢᱚᱛ ᱠᱟᱱᱟ, ᱤᱧ ᱨᱚᱲ ᱫᱟᱲᱮᱭᱟᱜᱼᱟ᱾ ᱡᱟᱦᱮᱨ ᱫᱚ ᱵᱟᱝ, ᱟᱸᱡᱚᱢ ᱢᱮ, ᱡᱟᱦᱮᱨ ᱫᱚ ᱢᱤᱫᱴᱟᱝ, ᱟᱸᱡᱚᱢ ᱢᱮ, ᱮᱭ, ᱡᱟᱦᱮᱨ ᱥᱚᱵᱫᱚ ᱫᱚ ᱟᱢᱟᱜ ᱫᱚ ᱵᱟᱝ ᱠᱟᱱᱟ᱾ ᱢᱤᱫᱴᱟᱝ ᱥᱮᱱᱥᱤᱴᱤᱵᱷ ᱵᱤᱥᱚᱭ ᱠᱟᱱᱟ, ᱱᱚᱣᱟ ᱵᱤᱥᱚᱭ ᱨᱮ ᱨᱚᱲ ᱨᱮᱱᱟᱜ ᱚᱫᱷᱤᱠᱟᱨ ᱵᱟᱹᱱᱩᱜ ᱛᱟᱢᱟ ᱟᱢᱟᱜ᱾ ᱮᱠᱵᱟᱨᱮ ᱢᱮᱱᱟᱜ ᱛᱤᱧᱟ᱾ ᱮᱠᱫᱚᱢ ᱵᱟᱹᱱᱩᱜ ᱛᱟᱢᱟ᱾ ᱮᱠᱵᱟᱨᱮ ᱢᱮᱱᱟᱜ ᱛᱤᱧᱟ᱾ ᱚᱠᱟᱨᱮ ᱢᱮᱱᱟᱜᱼᱟ? ᱟᱢ ᱚᱱᱟ ᱚᱠᱟᱨᱮ ᱢᱮᱱᱟᱜᱼᱟ? ᱟᱢ ᱮᱜᱽᱨᱤᱢᱮᱱᱴ ᱥᱚᱫᱚᱨ ᱢᱮ ᱡᱮ ᱨᱚᱲ ᱨᱮᱱᱟᱜ ᱤᱧᱟᱹᱜ ᱚᱫᱷᱤᱠᱟᱨ ᱵᱟᱹᱱᱩᱜ ᱛᱤᱧᱟ᱾ ᱢᱤᱫᱴᱟᱝ ᱫᱷᱚᱨᱚᱢ ᱱᱤᱥᱲᱟᱹᱣ ᱨᱮᱱᱟᱜ ᱚᱫᱷᱤᱠᱟᱨ ᱵᱟᱹᱱᱩᱜ ᱛᱟᱢᱟ᱾ ᱮᱠᱵᱟᱨᱮ ᱢᱮᱱᱟᱜᱼᱟ᱾ ᱢᱮᱱᱟᱜᱼᱟ? ᱢᱟ ᱦᱤᱱᱫᱩ ᱫᱷᱚᱨᱚᱢ ᱱᱤᱥᱲᱟᱹᱣ ᱢᱮ, ᱢᱩᱥᱞᱤᱢ ᱫᱷᱚᱨᱚᱢ ᱱᱤᱥᱲᱟᱹᱣ ᱢᱮ᱾ ᱟᱨᱮ, ᱟᱢ ᱵᱟᱢ ᱵᱟᱲᱟᱭᱟ, ᱵᱟᱢ ᱧᱮᱞ ᱟᱠᱟᱫᱼᱟ? ᱠᱚᱨᱟᱣ ᱢᱮ ᱟᱫᱚ᱾ ᱟᱢ ᱧᱮᱞ ᱢᱮᱥᱮ, ᱤᱧ ᱵᱷᱤᱰᱤᱭᱳᱧ ᱠᱩᱞᱟᱢ ᱠᱟᱱᱟ ᱥᱮ᱾ ᱟᱢ ᱱᱮᱥᱱᱟᱞ ᱮᱵᱚᱝ ᱤᱱᱴᱟᱨᱱᱮᱥᱱᱟᱞ ᱞᱮᱝᱜᱩᱭᱮᱡᱽ ᱛᱮ ᱠᱚᱨᱟᱣ ᱢᱮ᱾ ᱦᱳᱭ᱾ ᱦᱮᱸ, ᱫᱟᱫᱟ᱾ ᱟᱢ ᱱᱮᱥᱱᱟᱞ ᱮᱵᱚᱝ ᱤᱱᱴᱟᱨᱱᱮᱥᱱᱟᱞ ᱟᱢ ᱧᱮᱞ ᱜᱮ ᱵᱟᱢ ᱧᱮᱞ ᱟᱠᱟᱫᱼᱟ᱾ ᱧᱮᱞ ᱜᱮ ᱵᱟᱢ ᱧᱮᱞ ᱟᱠᱟᱫᱼᱟ᱾ ᱵᱩᱡᱽ, ᱵᱟᱵᱟ, ᱨᱚᱵᱤᱱ ᱵᱟᱵᱩ, ᱤᱧ ᱞᱟᱹᱭ ᱫᱟᱹᱧ ᱪᱮᱫ ᱞᱮᱠᱟ, ᱟᱢ ᱡᱩᱫᱤ ᱩᱱᱟᱹᱜ ᱦᱤᱢᱢᱚᱛ ᱵᱟᱞᱟᱢ ᱞᱟᱹᱭᱚᱜ ᱠᱟᱱᱟ, ᱩᱱᱟᱹᱜ ᱵᱤᱜᱽᱜᱟᱱᱤᱢ ᱞᱟᱹᱭᱚᱜ ᱠᱟᱱᱟ, ᱤᱧ ᱟᱢ ᱯᱚᱨᱤᱥᱠᱟᱨᱤᱧ ᱢᱮᱛᱟᱢ ᱠᱟᱱᱟ, ᱵᱟᱝᱞᱟ, ᱦᱤᱱᱫᱩ ᱠᱚᱣᱟᱜ ᱯᱩᱭᱞᱩ ᱫᱟᱫᱟ, ᱚᱱᱟ ᱩᱞᱴᱟᱹ ᱩᱞᱴᱟᱹ ᱫᱚ ᱟᱞᱚᱢ ᱞᱟᱹᱭ ᱛᱟᱞᱟᱝᱟ, ᱤᱧ ᱵᱤᱜᱽᱜᱟᱱᱤ ᱵᱟᱝ ᱠᱟᱹᱱᱟᱹᱧ᱾ ᱩᱞᱴᱟᱹ ᱫᱚ ᱵᱟᱹᱧ ᱞᱟᱹᱭᱫᱟ, ᱤᱧ ᱩᱞᱴᱟᱹ ᱵᱟᱵᱟ, ᱟᱢ ᱫᱚ, ᱵᱟᱵᱟ, ᱡᱟᱦᱟᱸ ᱵᱟᱝ ᱠᱟᱹᱱᱟᱹᱧ ᱚᱱᱟ ᱪᱮᱫᱟᱜ ᱮᱢ ᱞᱟᱹᱭᱟ? ᱵᱟᱵᱟ, ᱵᱤᱜᱽᱜᱟᱱ ᱡᱚᱠᱷᱚᱱ ᱯᱮ ᱪᱚᱨᱪᱟᱭ ᱛᱟᱵᱚᱱᱟ, ᱟᱵᱚ ᱡᱚᱠᱷᱚᱱ ᱟᱸᱫᱷᱟ ᱯᱟᱹᱛᱭᱟᱹᱣ ᱯᱮ ᱜᱚᱵᱮᱥᱚᱱᱟ ᱠᱟᱛᱮ ᱯᱮ ᱯᱟᱸᱡᱟ ᱛᱩᱫ ᱫᱟᱲᱮᱭᱟᱜ ᱛᱟᱨ ᱢᱟᱱᱮ ᱠᱤ ᱩᱱᱤ ᱵᱤᱜᱽᱜᱟᱱᱤ ᱦᱩᱭᱱᱟ? ᱦᱮᱸ᱾ ᱟᱨ ᱵᱤᱜᱽᱜᱟᱱ ᱡᱟᱦᱟᱸᱭ, ᱵᱟᱵᱟ, ᱛᱟᱨ ᱢᱟᱱᱮ ᱟᱢᱟᱜ ᱞᱟᱹᱭ ᱫᱚ ᱦᱩᱭᱩᱜ ᱠᱟᱱᱟ ᱡᱮ ᱡᱟᱦᱟᱸᱭ ᱵᱤᱜᱽᱜᱟᱱ ᱯᱩᱛᱷᱤ ᱯᱟᱲᱦᱟᱣ ᱫᱚ ᱩᱱᱤ ᱫᱚ ᱥᱟᱭᱮᱱᱴᱤᱥᱴ ᱠᱟᱱᱟᱭ᱾ ᱤᱧ ᱫᱚ ᱚᱱᱟ ᱫᱚ ᱵᱟᱹᱧ ᱢᱤᱱᱤᱝ ᱞᱟᱹᱜᱤᱫᱚᱜ ᱠᱟᱱᱟ᱾ ᱚᱱᱟ ᱠᱟᱛᱷᱟ ᱫᱚ ᱵᱟᱹᱧ ᱢᱤᱱᱤᱝ, ᱟᱯᱮ ᱡᱚᱠᱷᱚᱱ ᱵᱤᱜᱽᱜᱟᱱ ᱢᱚᱱᱚᱥᱠᱚᱛᱟ ᱨᱮᱱᱟᱜ ᱠᱟᱛᱷᱟᱧ ᱞᱟᱹᱭ ᱞᱟᱹᱜᱤᱫᱚᱜ ᱠᱟᱱᱟ᱾ ᱛᱚ ᱱᱚᱣᱟ ᱫᱚ ᱪᱮᱫ ᱵᱷᱩᱞ ᱦᱩᱭᱩᱜ ᱠᱟᱱᱟ? ᱵᱤᱜᱽᱜᱟᱱ ᱯᱮ ᱩᱭᱦᱟᱹᱨᱮᱫ ᱵᱤᱜᱽᱜᱟᱱ, ᱵᱟᱵᱟ, ᱤᱧ ᱢᱮᱱᱫᱟ ᱵᱤᱜᱽᱜᱟᱱ ᱢᱚᱱᱚᱥᱤᱠᱚᱛᱟ ᱡᱟᱦᱟᱸ ᱯᱨᱚᱪᱟᱨ ᱯᱟᱥᱱᱟᱣ ᱮᱫᱟ᱾ ᱠᱟᱛᱷᱟ ᱟᱞᱚᱢ ᱠᱷᱩᱪᱨᱟᱹᱭ ᱥᱮ, ᱨᱚᱵᱤᱱ ᱵᱟᱵᱩ, ᱠᱟᱛᱷᱟ ᱟᱨᱮ ᱫᱟᱫᱟ, ᱵᱷᱤᱰᱤᱭᱳ ᱞᱟᱦᱟ ᱨᱮᱜᱮ ᱞᱟᱹᱭ ᱦᱩᱭ ᱠᱟᱱᱟ ᱚᱸᱰᱮ᱾ ᱯᱳᱭᱞᱳ ᱠᱷᱚᱱᱟᱜ ᱵᱷᱤᱰᱤᱭᱳ ᱞᱟᱦᱟ ᱨᱮᱜᱮ ᱰᱤᱥᱠᱞᱮᱢᱟᱨ ᱨᱮ ᱢᱮᱱ ᱦᱩᱭ ᱠᱟᱱᱟ, ᱨᱚᱲ ᱦᱩᱭ ᱠᱟᱱᱟ᱾ ᱱᱤᱛᱚᱜ ᱫᱷᱟᱹᱨᱤᱡ ᱛᱤᱧ ᱧᱮᱞ ᱠᱮᱫ ᱢᱮᱭᱟ, ᱠᱟᱛᱷᱟ ᱟᱹᱰᱤ ᱵᱮᱥᱤᱢ ᱠᱷᱩᱪᱨᱟᱹᱣ ᱠᱟᱫᱟ ᱵᱚᱭᱦᱟ᱾ ᱠᱷᱩᱪᱨᱟᱹ ᱫᱚ ᱤᱧ ᱫᱚ ᱵᱟᱹᱧ ᱠᱷᱩᱪᱨᱟᱹᱣ ᱠᱟᱫᱟ, ᱟᱢ ᱠᱷᱩᱪᱨᱟᱹ ᱛᱮᱢ ᱪᱟᱞᱟᱜ ᱠᱟᱱᱟ᱾ ᱩᱱᱟᱹᱜ ᱠᱷᱩᱪᱨᱟᱹ ᱦᱚᱛᱮᱡ ᱛᱮ ᱵᱤᱜᱽᱜᱟᱱ ᱢᱟᱱᱚᱥᱤᱠᱚᱛᱟ ᱯᱨᱚᱪᱟᱨ ᱯᱟᱥᱱᱟᱣ ᱫᱚ ᱪᱮᱫ ᱠᱟᱹᱭ ᱠᱟᱱᱟ? ᱢᱟᱱᱮ ᱩᱱᱟᱹᱜ ᱠᱷᱩᱪᱨᱟᱹ ᱦᱚᱛᱮᱡ ᱛᱮ ᱢᱟᱱᱮ ᱨᱚᱲ ᱨᱮᱱᱟᱜ ᱢᱳᱴᱤᱵᱷᱮᱥᱚᱱ ᱯᱚᱨᱡᱚᱱᱛᱚᱢ ᱟᱫ ᱜᱚᱫ ᱠᱟᱜ ᱠᱟᱱᱟ᱾ ᱢᱟᱱᱮ ᱡᱟᱦᱟᱸ ᱢᱳᱴᱤᱵᱷ ᱟᱛᱮ ᱤᱧ ᱨᱚᱲ ᱠᱟᱱ ᱛᱟᱦᱮᱸ, ᱚᱱᱟ ᱨᱚᱲ ᱯᱚᱨᱡᱚᱱᱛᱚᱢ ᱟᱫ ᱜᱚᱫ ᱠᱟᱜ ᱠᱟᱱᱟ᱾ ᱮᱨᱯᱚᱨ ᱤᱧ ᱢᱮᱱᱫᱟᱹᱧ ᱪᱮᱫ ᱞᱮᱠᱟ, ᱟᱢ ᱱᱮᱥᱱᱟᱞ ᱮᱵᱚᱝ ᱤᱱᱴᱟᱨᱱᱮᱥᱱᱟᱞ ᱞᱮᱝᱜᱩᱭᱮᱡᱽ ᱛᱮ ᱢᱟᱥᱮ ᱠᱚᱨᱟᱣ ᱢᱮᱥᱮ᱾ ᱦᱮᱸ, ᱨᱚᱵᱤᱱ ᱦᱮᱢᱵᱨᱚᱢ ᱫᱩᱨᱜᱟᱯᱩᱨ ᱠᱷᱚᱱ ᱤᱧ ᱞᱟᱹᱭ ᱠᱟᱱᱟ, ᱦᱤᱱᱫᱩ ᱫᱷᱚᱨᱚᱢ ᱚᱢᱩᱠ ᱛᱚᱢᱩᱠ ᱱᱚᱝᱠᱟᱱ ᱜᱮᱭᱟ, ᱦᱟᱝᱠᱟᱱ ᱜᱮᱭᱟ᱾ ᱞᱟᱹᱭ ᱠᱟᱜ ᱤᱧ, ᱞᱟᱹᱭ ᱠᱟᱜ ᱤᱧ, ᱮᱨᱯᱚᱨ, ᱞᱟᱹᱭ ᱠᱟᱜ ᱤᱧ᱾ ᱮᱨᱯᱚᱨ, ᱟᱢ ᱵᱟᱢ ᱟᱸᱡᱚᱢ ᱠᱟᱜ ᱚᱱᱟ ᱞᱟᱹᱭ ᱢᱮ, ᱟᱢ ᱵᱟᱢ ᱟᱸᱡᱚᱢ ᱠᱟᱜ ᱫᱟᱫᱟ᱾ ᱦᱮᱸ, ᱵᱟᱹᱧ ᱟᱸᱡᱚᱢ ᱠᱟᱫᱟ, ᱵᱟᱹᱧ ᱟᱸᱡᱚᱢ ᱠᱟᱫᱟ, ᱚᱵᱚᱥᱥᱳᱭ ᱵᱷᱤᱰᱤᱭᱳ ᱵᱷᱮᱡᱟᱧ ᱢᱮ᱾ ᱵᱷᱤᱰᱤᱭᱳ ᱵᱷᱮᱡᱟᱧ ᱢᱮ, ᱩᱱᱠᱩᱣᱟᱜ ᱛᱤᱱᱟᱹᱜ ᱟᱢᱟᱜ ᱪᱮᱱᱮᱞ ᱨᱮ ᱢᱮᱛᱟᱧ ᱢᱮᱥᱮ, ᱤᱧ ᱵᱷᱤᱰᱤᱭᱳ ᱪᱮᱫᱟᱜ ᱤᱧ ᱵᱷᱮᱡᱟᱢᱟ? ᱟᱢᱟᱜ ᱪᱮᱱᱮᱞ ᱨᱮ ᱱᱮᱣᱛᱟᱭ ᱢᱮ, ᱟᱢ ᱠᱩᱞᱤ ᱫᱚᱦᱚᱭ ᱢᱮ᱾ ᱪᱮᱱᱮᱞ ᱨᱮᱫᱚ ᱪᱮᱫᱟᱜ ᱱᱮᱣᱛᱟ ᱢᱮᱭᱟᱭ? ᱟᱢ ᱫᱚ ᱨᱚᱲ, ᱟᱢ ᱡᱟᱦᱟᱸ ᱪᱮᱱᱮᱞ ᱨᱮᱢ ᱨᱚᱲ ᱠᱟᱱᱟ, ᱚᱸᱰᱮ ᱜᱮ ᱨᱚᱲ ᱢᱮᱥᱮ᱾ ᱟᱢᱟᱜ ᱵᱚᱛᱚᱨ ᱢᱮᱱᱟᱜᱼᱟ, ᱤᱧ ᱨᱚᱲ ᱫᱟᱹᱧ ᱥᱮ ᱵᱟᱹᱧ ᱨᱚᱲ ᱫᱟ, ᱟᱢᱟᱜ ᱪᱮᱱᱮᱞ ᱨᱮ ᱱᱮᱣᱛᱟᱭ ᱵᱟᱝ, ᱵᱟᱝ, ᱟᱢ ᱫᱚ ᱟᱢᱟᱜ ᱪᱮᱱᱮᱞ ᱫᱚ ᱪᱮᱫᱟᱜ ᱮᱢ ᱢᱮᱛᱟᱭ ᱠᱟᱱᱟ? ᱟᱢᱟᱜ ᱪᱮᱱᱮᱞ ᱨᱮ ᱱᱮᱣᱛᱟᱭ ᱢᱮ ᱟᱨ ᱠᱩᱠᱞᱤ ᱫᱚᱦᱚᱭ ᱢᱮ᱾ ᱟᱢ ᱡᱟᱦᱟᱸ ᱪᱮᱱᱮᱞ ᱨᱮᱢ ᱨᱚᱲ ᱠᱟᱫᱟ, ᱚᱸᱰᱮ ᱠᱷᱚᱱ ᱜᱮ ᱨᱚᱲ ᱢᱮ᱾ ᱦᱳᱭ, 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 ᱚᱱᱟ ᱪᱮᱱᱮᱞ ᱨᱮ ᱨᱚᱲ᱾ ᱟᱢᱟᱜ ᱪᱮᱱᱮᱞ ᱨᱮᱧ ᱨᱚᱲᱟ᱾ ᱦᱮᱸ, ᱱᱮᱛᱟᱨ ᱫᱚ ᱵᱩᱡᱽ ᱮᱱᱟ᱾ ᱢᱟ ᱛᱟᱦᱚᱞᱮ᱾ ᱦᱮᱸ᱾ ᱤᱧᱟᱹᱜ ᱪᱮᱱᱮᱞ ᱨᱮ ᱨᱚᱲ ᱨᱮᱱᱟᱜ ᱫᱚᱨᱠᱟᱨ ᱵᱟᱹᱱᱩᱜᱼᱟ᱾ ᱫᱚᱢᱮ ᱯᱮ ᱪᱟᱞᱟᱠ ᱫᱚ ᱦᱳ᱾ ᱦᱮᱸ? ᱟᱞᱮ ᱫᱚ ᱵᱟᱞᱮ ᱪᱟᱞᱟᱠᱟ᱾ ᱟᱢᱟᱜ ᱵᱚᱛᱚᱨ ᱢᱮᱱᱟᱜ ᱛᱟᱢᱟ, ᱚᱱᱟ ᱞᱟᱹᱭ ᱢᱮᱥᱮ᱾ ᱵᱟᱝ, ᱵᱟᱝ, ᱤᱧ ᱫᱚ ᱮᱴᱟᱜ ᱦᱚᱲᱟᱜ ᱫᱚ ᱪᱮᱫᱟᱜ ᱤᱧ ᱫᱚ ᱚᱱᱟ ᱫᱚᱧ ᱦᱟᱛᱟᱣᱟ, ᱤᱧ ᱫᱚ? ᱡᱟᱦᱟᱸ ᱨᱮ ᱨᱚᱲ ᱨᱮᱱᱟᱜ ᱠᱟᱱᱟ, ᱤᱧ ᱚᱸᱰᱮᱧ ᱨᱚᱲ ᱟᱠᱟᱫᱼᱟ, ᱚᱱᱟ ᱫᱚ ᱟᱢ ᱫᱚ ᱞᱟᱹᱞᱟᱹᱭ ᱵᱟᱝ ᱞᱟᱜᱟᱣ ᱟᱢᱟ᱾ ᱦᱤᱢᱢᱚᱛ ᱵᱟᱹᱱᱩᱜᱼᱟ, ᱟᱯᱮᱭᱟᱜ ᱦᱤᱢᱢᱚᱛ ᱟᱞᱮᱭᱟᱜ ᱦᱤᱢᱢᱚᱛ ᱢᱮᱱᱟᱜᱼᱟ, ᱟᱞᱮᱭᱟᱜ ᱦᱤᱢᱢᱚᱛ ᱢᱮᱱᱟᱜ ᱛᱮᱜᱮ ᱟᱞᱮ ᱨᱚᱲ ᱫᱟᱲᱮᱭᱟᱜ ᱠᱟᱱᱟ᱾ ᱮᱠᱵᱟᱨᱮ ᱦᱤᱢᱢᱚᱛ ᱢᱮᱱᱟᱜ ᱛᱟᱞᱮᱭᱟ, ᱟᱞᱮ ᱨᱚᱲ ᱟᱠᱟᱫᱼᱟ᱾ ᱱᱚᱣᱟ ᱫᱚ ᱠᱟᱯᱩᱨᱩᱥ ᱟᱞᱮ ᱞᱮ ᱨᱚᱲ ᱮᱫᱟ, ᱫᱟᱫᱟ, ᱟᱢ ᱵᱟᱢ ᱧᱮᱞ ᱟᱠᱟᱫ, ᱚᱱᱟ ᱞᱟᱹᱭ ᱢᱮᱥᱮ, ᱵᱟᱢ ᱧᱮᱞ ᱠᱟᱛᱮ ᱜᱮ ᱟᱢ ᱡᱟᱦᱟᱸ ᱯᱞᱟᱴᱯᱷᱚᱨᱢ ᱠᱷᱚᱱ ᱟᱯᱮ ᱥᱟᱱᱛᱟᱲ ᱥᱚᱢᱟᱡᱽ ᱯᱮ ᱱᱤᱥᱲᱟᱹᱣ ᱮᱫᱟ, ᱚᱱᱟ ᱯᱞᱟᱴᱯᱷᱚᱨᱢ ᱠᱷᱚᱱ ᱢᱟᱥᱮ ᱦᱤᱱᱫᱩ ᱱᱤᱥᱲᱟᱹᱣ ᱠᱚᱯᱮ, ᱢᱩᱥᱞᱤᱢ ᱱᱤᱥᱲᱟᱹᱣ ᱠᱚᱯᱮ᱾ ᱵᱤᱜᱽᱜᱟᱱ ᱛᱚ ᱟᱨ ᱥᱩᱫᱷᱩ ᱥᱟᱱᱛᱟᱲ ᱨᱮᱱ ᱫᱚ ᱵᱟᱝ ᱠᱟᱱᱟ᱾ ᱵᱟᱝ ᱠᱟᱱᱟ, ᱦᱳᱭ᱾ ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ ᱡᱚᱛᱚ ᱨᱮᱱ ᱠᱟᱱᱟ᱾ ᱢᱟᱥᱮ ᱱᱤᱥᱲᱟᱹᱣ ᱠᱚᱯᱮ, ᱮᱸᱰᱮᱠᱷᱟᱱ ᱤᱧ ᱢᱮᱛᱟ ᱯᱮᱭᱟ, ᱵᱟᱝ, ᱦᱤᱢᱢᱚᱛ ᱵᱟᱞᱟ ᱠᱟᱱᱟ ᱯᱮ ᱮᱵᱚᱝ ᱵᱤᱜᱽᱜᱟᱱ ᱢᱚᱱᱚᱥᱠᱚ ᱦᱚᱲ ᱠᱟᱱᱟ ᱯᱮ᱾ ᱥᱚᱵ ᱥᱚᱢᱚᱭ ᱮᱠᱥᱯᱞᱮᱱ ᱦᱩᱭ ᱟᱠᱟᱱᱟ ᱡᱚᱛᱚ ᱫᱷᱚᱨᱚᱢ ᱨᱮᱜᱮ᱾ ᱟᱢ ᱵᱟᱢ ᱧᱮᱞ ᱟᱠᱟᱫ ᱛᱟᱵᱚᱱᱟ, ᱟᱢ ᱵᱟᱢ ᱧᱮᱞ ᱟᱠᱟᱫᱼᱟ, ᱚᱱᱟ ᱞᱟᱹᱭ ᱢᱮ᱾ ᱵᱷᱤᱛᱤᱨ ᱨᱮ᱾ ᱪᱮᱫ ᱟᱞᱮ ᱜᱚᱱᱰᱤ ᱵᱷᱤᱛᱤᱨ ᱨᱮ? ᱢᱚᱞᱞᱟᱨ ᱫᱳᱲ ᱢᱚᱥᱡᱤᱫ ᱯᱚᱨᱡᱚᱱᱛᱚ᱾ ᱵᱟᱥ, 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 ᱤᱱᱟᱹᱜ ᱜᱮ ᱟᱢᱟᱜ ᱱᱚᱞᱮᱡᱽ ᱨᱮ ᱢᱮᱱᱟᱜᱼᱟ ᱫᱟᱫᱟ, ᱩᱱᱟᱹᱜ ᱜᱮ ᱟᱢᱟᱜ ᱱᱚᱞᱮᱡᱽ ᱨᱮ ᱢᱮᱱᱟᱜ ᱟᱠᱟᱫ᱾ ᱵᱟᱢ ᱵᱟᱲᱟᱭ ᱫᱟᱫᱟ, ᱟᱢ ᱵᱟᱹᱜᱤᱭᱟᱢ᱾ ᱟᱢ ᱥᱮᱫ ᱵᱟᱝ ᱦᱩᱭᱩᱜᱼᱟ, ᱵᱟᱹᱜᱤᱭᱟᱢ᱾ ᱨᱚᱵᱤᱱ ᱵᱟᱹᱵᱩ, ᱤᱧ ᱢᱮᱱᱫᱟᱹᱧ ᱢᱤᱫᱴᱟᱝ ᱵᱷᱤᱰᱤᱭᱳ ᱵᱷᱮᱡᱟᱧ ᱛᱟᱞᱟᱝ ᱢᱮ ᱡᱮ ᱟᱢ ᱦᱤᱱᱫᱩ ᱫᱷᱚᱨᱚᱢ ᱤᱧ ᱢᱮᱛᱟᱢ ᱠᱟᱱᱟ, ᱟᱢ ᱠᱩᱠᱞᱤ ᱫᱚᱦᱚᱭ ᱢᱮ, ᱟᱢ ᱦᱤᱡᱩᱜ ᱢᱮᱥᱮ, ᱠᱩᱠᱞᱤ ᱫᱚᱦᱚᱭ ᱢᱮ᱾ ᱵᱟᱵᱟ, ᱤᱧ ᱪᱮᱫᱟᱜ ᱤᱧ ᱠᱩᱠᱞᱤᱭᱟ? ᱤᱧ ᱵᱟᱹᱧ ᱛᱟᱦᱚᱞᱮ ᱟᱢ ᱴᱷᱮᱱ ᱦᱤᱢᱢᱚᱛ ᱵᱟᱹᱱᱩᱜᱼᱟ᱾ ᱤᱧ ᱩᱱᱠᱩᱣᱟᱜ ᱫᱷᱚᱨᱚᱢ ᱱᱤᱥᱲᱟᱹᱣ ᱨᱮᱱᱟᱜ ᱚᱫᱷᱤᱠᱟᱨ ᱟᱢ ᱤᱧᱟᱹᱜ ᱩᱫᱩᱜ ᱠᱟᱛᱮ ᱠᱳᱱᱳ ᱞᱟᱵᱷ ᱢᱮᱱᱟᱜᱼᱟ ᱥᱮ? ᱤᱧ ᱡᱟᱦᱟᱸ ᱨᱮ ᱨᱚᱲ ᱨᱮᱱᱟᱜ ᱢᱮᱱᱟᱜᱼᱟ, ᱚᱸᱰᱮᱧ ᱨᱚᱲᱮᱫ ᱠᱟᱱ ᱜᱮᱭᱟ᱾ ᱩᱱᱠᱩᱣᱟᱜ ᱫᱷᱚᱨᱚᱢ ᱱᱤᱥᱲᱟᱹᱣ ᱨᱮᱱᱟᱜ ᱚᱫᱷᱤᱠᱟᱨ ᱵᱟᱹᱱᱩᱜ ᱛᱤᱧᱟᱹ᱾ ᱠᱟᱨᱚᱱ ᱫᱷᱚᱨᱚᱢ ᱟᱠᱚᱣᱟᱜ ᱯᱚᱵᱤᱛᱨᱚ ᱡᱤᱱᱤᱥ ᱠᱟᱱᱟ᱾ ᱦᱳᱭ, ᱱᱟᱥᱛᱤᱠ᱾ ᱚᱸᱰᱮ ᱵᱟᱢ ᱞᱟᱹᱭ ᱫᱟᱲᱮᱭᱟᱜᱼᱟ᱾ ᱟᱢ ᱫᱚ ᱡᱮᱦᱮᱛᱩᱢ ᱥᱚᱢᱟᱞᱳᱪᱚᱱᱟᱭᱮᱫ ᱛᱟᱵᱚᱱᱟ, ᱛᱟᱦᱚᱞᱮ ᱥᱩᱫᱷᱩ ᱥᱟᱱᱛᱟᱲ ᱥᱚᱢᱟᱡᱽ ᱨᱮᱱᱟᱜ ᱫᱷᱚᱨᱚᱢ ᱪᱮᱫᱟᱜ ᱮᱢ ᱥᱚᱢᱟᱞᱳᱪᱚᱱᱟᱭᱮᱫᱟ ᱵᱚᱭᱦᱟ? ᱮᱴᱟᱜ ᱫᱷᱚᱨᱚᱢ, ᱵᱤᱜᱽᱜᱟᱱ ᱛᱚ ᱟᱨ ᱥᱟᱱᱛᱟᱲ ᱥᱚᱢᱟᱡᱽ ᱢᱚᱫᱽᱫᱷᱮ ᱨᱮᱫᱚ ᱵᱟᱝ ᱠᱟᱱᱟ᱾ ᱠᱩᱥᱚᱝᱥᱠᱟᱨ ᱛᱚ ᱥᱟᱱᱛᱟᱲ ᱥᱚᱢᱟᱡᱽ ᱢᱚᱫᱽᱫᱷᱮ ᱨᱮ ᱵᱟᱝ ᱠᱟᱱᱟ, ᱥᱚᱢᱚᱜᱨᱚ ᱥᱚᱢᱟᱡᱽ ᱨᱮ ᱵᱤᱨᱟᱡᱚᱜ ᱠᱟᱱᱟ᱾ ᱟᱢ ᱮᱴᱟᱜ ᱥᱚᱢᱟᱡᱽ ᱨᱮᱱᱟᱜ ᱠᱟᱛᱷᱟ ᱪᱮᱫᱟᱜ ᱵᱟᱢ ᱨᱚᱲᱮᱫ ᱛᱟᱵᱚᱱᱟ? ᱪᱮᱫᱟᱜ ᱵᱟᱹᱧ ᱨᱚᱲ ᱮᱫᱟ? ᱛᱟᱦᱚᱞᱮ ᱚᱱᱟ ᱜᱮᱛᱚᱧ ᱢᱮᱛᱟᱢ ᱠᱟᱱᱟ, ᱵᱷᱤᱰᱤᱭᱳ ᱟᱢ ᱞᱟᱹᱭ ᱢᱮ, ᱚᱠᱟᱨᱮ ᱵᱟᱹᱧ ᱨᱚᱲ ᱟᱠᱟᱫ, ᱚᱱᱟ ᱞᱟᱹᱭ ᱢᱮᱥᱮ᱾ ᱵᱟᱝ, ᱵᱟᱝ, ᱵᱷᱤᱰᱤᱭᱳ ᱵᱷᱮᱡᱟᱧ ᱛᱟᱵᱚᱱᱟ, ᱡᱟᱦᱟᱸᱢ ᱨᱚᱲ ᱟᱠᱟᱫ ᱠᱷᱟᱡ᱾ ᱤᱧ ᱢᱮᱱᱫᱟ, ᱤᱧ ᱵᱟᱹᱧ ᱨᱚᱲ ᱟᱠᱟᱫ, ᱚᱠᱟᱨᱮ, ᱚᱱᱟ ᱞᱟᱹᱭ ᱢᱮᱥᱮ᱾ ᱮ ᱨᱚᱵᱤᱱ ᱵᱟᱹᱵᱩ, ᱟᱸᱡᱚᱢᱟ, ᱵᱟᱝᱞᱟ ᱛᱮ ᱟᱸᱡᱚᱢ ᱢᱮ᱾ ᱟᱢ ᱩᱱᱟᱹᱜ, ᱟᱸᱡᱚᱢ ᱢᱮᱥᱮ ᱫᱟᱫᱟ, ᱩᱱᱟᱹᱜ ᱥᱟᱺᱜᱤᱧ ᱵᱟᱝ ᱪᱟᱞᱟᱜ ᱦᱩᱭᱩᱜ ᱛᱟᱢᱟ, ᱟᱢ ᱱᱤᱛ ᱜᱮ ᱯᱷᱮᱥᱵᱩᱠ ᱨᱮ ᱵᱚᱞᱚᱜ ᱢᱮ᱾ ᱵᱟᱝ, ᱟᱸᱡᱚᱢ ᱢᱮ, ᱟᱸᱡᱚᱢ, ᱤᱧ ᱟᱯᱮ ᱦᱤᱱᱫᱩ ᱥᱚᱢᱟᱡᱽ ᱛᱮᱦᱮᱧ ᱡᱚᱵᱟᱵ ᱮᱢ ᱯᱮ, ᱱᱚᱣᱟ ᱫᱚ ᱠᱩᱥᱚᱝᱥᱠᱟᱨ ᱠᱟᱱᱟ, ᱚᱱᱟ ᱞᱟᱹᱭ ᱢᱮᱥᱮ ᱟᱢ ᱢᱟ᱾ ᱟᱫᱚ ᱟᱢ ᱦᱤᱡᱩᱜ ᱛᱟᱵᱚᱱ ᱢᱮ ᱰᱤᱵᱮᱴ ᱨᱮ, ᱚᱸᱰᱮ ᱞᱮ ᱮᱢᱟ᱾ ᱮᱭᱟ, ᱤᱧ ᱫᱚ ᱪᱮᱫᱟᱜ ᱤᱧ ᱪᱟᱞᱟᱜᱼᱟ? ᱞᱮᱝᱜᱩᱭᱮᱡᱽ ᱛᱟᱦᱮᱱᱟ᱾ ᱟᱪᱪᱷᱟ, ᱟᱢ ᱪᱤᱠᱟᱢ ᱵᱟᱲᱟᱭᱟ ᱡᱮ ᱟᱞᱮ ᱨᱚᱲ ᱨᱮ ᱟᱞᱮ ᱞᱮ ᱨᱚᱲᱟ, ᱟᱨᱦᱚᱸ ᱢᱮᱱᱟ, ᱛᱟᱦᱞᱮ ᱞᱟᱹᱭ ᱢᱮ, ᱠᱷᱟᱹᱞᱤ ᱥᱟᱱᱛᱟᱲᱟᱜ ᱨᱮᱯᱮ ᱧᱟᱢ ᱮᱫᱟ, ᱞᱟᱹᱭ ᱢᱮ ᱥᱟᱱᱛᱟᱲ᱾ ᱨᱚᱲ ᱟᱠᱟᱫ ᱟᱨᱦᱚᱸ ᱢᱮᱱᱟ ᱵᱟᱯᱮ ᱨᱚᱲ ᱟᱠᱟᱫ, ᱚᱱᱠᱟ ᱢᱮᱱᱟ᱾ ᱟᱯᱮ ᱫᱚ ᱠᱷᱟᱹᱞᱤ ᱥᱟᱱᱛᱟᱲᱟᱜ ᱨᱮᱯᱮ ᱧᱟᱢ ᱮᱫᱟ? ᱟᱞᱮ ᱥᱟᱱᱛᱟᱲᱟᱜ ᱜᱮᱞᱮ ᱞᱟᱹᱭ ᱢᱮᱱᱟ, ᱛᱟᱦᱞᱮ ᱥᱟᱱᱛᱟᱲ ᱠᱟᱱᱟᱞᱮ, ᱥᱟᱱᱛᱟᱲᱟᱜ ᱜᱮᱞᱮ ᱵᱟᱝ ᱠᱟᱱᱟᱢ, ᱵᱟᱝ ᱠᱟᱱᱟᱢ, ᱥᱟᱱᱛᱟᱲ ᱫᱚ ᱵᱟᱝ ᱠᱟᱱᱟᱢ ᱟᱢ ᱫᱚ᱾ ᱟᱨᱮ ᱵᱟᱝ ᱠᱟᱱᱟᱢ, ᱟᱢᱟᱜ ᱢᱮᱱ ᱛᱮᱫᱚ ᱟᱢ ᱫᱚ ᱥᱟᱨᱴᱤᱯᱷᱤᱠᱮᱴ ᱮ, ᱥᱟᱱᱛᱟᱲᱟᱜ ᱫᱚ ᱱᱤᱨᱫᱤᱥᱴᱚ, ᱟᱸᱡᱚᱢ ᱢᱮ, ᱮᱭ, ᱟᱨᱮ ᱫᱟᱫᱟ, ᱟᱢ ᱦᱚᱸ ᱥᱟᱱᱛᱟᱲ ᱵᱟᱝ ᱠᱟᱱᱟᱢ, ᱚᱱᱠᱟ ᱮᱭ, ᱦᱟᱯᱮ, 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 ᱞᱟᱹᱭ ᱵᱩᱡᱷᱟᱹᱣᱟᱢ ᱠᱟᱹᱱᱟᱹᱧ᱾ ᱟᱢ ᱦᱚᱸ ᱥᱟᱱᱛᱟᱲ ᱵᱟᱝ ᱠᱟᱱᱟᱢ, ᱡᱩᱫᱤ ᱤᱧ ᱥᱟᱱᱛᱟᱲ ᱵᱟᱝ ᱠᱟᱹᱱᱟᱹᱧ, ᱛᱚ ᱦᱟᱯᱮ, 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 ᱟᱫᱚ ᱤᱧ ᱠᱟᱹᱴᱤᱡ ᱤᱧ ᱞᱟᱹᱭ ᱞᱮᱜᱮ, ᱛᱟᱨᱯᱚᱨᱮ ᱟᱢ ᱞᱟᱹᱭ ᱢᱮ ᱱᱟᱜ᱾ ᱥᱟᱱᱛᱟᱲᱟᱜ ᱫᱚ ᱱᱤᱨᱫᱤᱥᱴᱚ ᱢᱤᱫᱴᱟᱝ ᱠᱮᱴᱟᱜᱚᱨᱤ ᱛᱟᱦᱮᱱᱟ, ᱱᱤᱨᱫᱤᱥᱴᱚ ᱟᱹᱱ ᱟᱹᱨᱤ ᱛᱟᱦᱮᱱᱟ᱾ ᱟᱸᱡᱚᱢ ᱢᱮ, ᱛᱚᱵᱮ ᱱᱟᱢ ᱥᱟᱱᱛᱟᱲ᱾ ᱫᱟᱫᱟ, ᱯᱳᱭᱞᱳ ᱦᱩᱭᱩᱜ ᱠᱟᱱᱟ, ᱟᱢ ᱡᱩᱫᱤ ᱚᱱᱟᱢ ᱢᱮᱱᱟ ᱡᱮ ᱥᱟᱱᱛᱟᱲ ᱵᱟᱝ ᱠᱟᱹᱱᱟᱹᱧ, ᱦᱮᱸ ᱥᱮ? ᱟᱨ ᱟᱢᱟᱜ ᱠᱟᱛᱷᱟ ᱛᱮ ᱤᱧ ᱫᱚ ᱥᱟᱱᱛᱟᱲᱤᱧ ᱵᱟᱝ ᱮᱱᱟ, ᱴᱷᱤᱠ ᱟᱪᱷᱮ? ᱚᱱᱟ ᱛᱷᱤᱭᱳᱨᱤ ᱫᱚ ᱵᱟᱹᱜᱤᱭᱟᱢ᱾ ᱛᱷᱤᱭᱳᱨᱤ ᱫᱚ ᱟᱨᱚ ᱪᱮᱫ ᱭᱟ? ᱦᱮᱸ, ᱚᱱᱟ ᱛᱷᱤᱭᱳᱨᱤ ᱫᱚ ᱵᱟᱹᱜᱤᱭᱟᱢ᱾ ᱥᱤᱥᱴᱮᱢ ᱜᱮ ᱠᱟᱱᱟ, ᱟᱸᱡᱚᱢ ᱢᱮ᱾ ᱯᱩᱞᱤᱥ ᱨᱮᱱᱟᱜ, ᱟᱸᱡᱚᱢ ᱢᱮ᱾ ᱚᱱᱟ ᱥᱴᱟᱭᱤᱞ ᱫᱚ ᱵᱟᱹᱜᱤᱭᱟᱢ᱾ ᱤᱧ ᱞᱟᱹᱭ ᱨᱤᱧ ᱵᱟᱫᱷᱚᱜ ᱠᱟᱱᱟ, ᱱᱚᱝᱠᱟ ᱠᱟᱛᱮ ᱜᱮ ᱟᱯᱮ ᱯᱮ ᱤᱥᱟᱹᱭ ᱟᱠᱟᱫ ᱠᱚᱣᱟ ᱦᱚᱲ᱾ ᱵᱟᱝ, ᱵᱟᱝ, ᱟᱢ ᱥᱟᱱᱛᱟᱲ ᱠᱟᱱᱟᱢ ᱢᱮᱱᱛᱮ ᱱᱚᱝᱠᱟ ᱠᱟᱛᱮ ᱜᱮ ᱯᱮ ᱤᱥᱟᱹᱭ ᱟᱠᱟᱫ ᱠᱚᱣᱟ᱾ ᱚᱱᱟ ᱤᱥᱟᱹᱭ ᱨᱮ ᱟᱯᱮᱭᱟᱜ ᱯᱩᱨᱟᱹ ᱛᱤ ᱢᱮᱱᱟᱜᱼᱟ᱾ ᱩᱞᱴᱟᱹ ᱯᱟᱞᱴᱟ ᱟᱞᱚᱢ ᱨᱚᱲᱟ᱾ ᱤᱥᱟᱹᱭ ᱫᱷᱚᱨᱚᱢ ᱱᱤᱭᱮ ᱜᱮ ᱞᱟᱹᱭ ᱢᱮ᱾ ᱮ ᱨᱚᱵᱤᱱ ᱵᱟᱹᱵᱩ, ᱟᱢ ᱤᱥᱟᱹᱭ ᱫᱷᱚᱨᱚᱢ ᱱᱤᱭᱮ ᱜᱮ ᱞᱟᱹᱭ ᱢᱮᱥᱮ ᱢᱟ᱾ ᱤᱥᱟᱹᱭ ᱫᱷᱚᱨᱚᱢ ᱱᱤᱭᱮ ᱜᱮ ᱞᱟᱹᱭ ᱢᱮ ᱢᱟ᱾ ᱤᱥᱟᱹᱭ ᱨᱮ ᱟᱯᱮᱭᱟᱜ ᱛᱤ ᱢᱮᱱᱟᱜ ᱟᱠᱟᱫ᱾ ᱟᱢ ᱥᱟᱱᱛᱟᱲ ᱠᱟᱱᱟᱢ ᱢᱮᱱᱛᱮ ᱯᱨᱚᱢᱟᱱ ᱪᱮᱫ? ᱪᱮᱫ ᱦᱮᱸ ᱛᱚ, ᱤᱥᱟᱹᱭ, ᱵᱟᱯᱮ ᱤᱥᱟᱹᱭ ᱠᱟᱱ ᱱᱚᱣᱟ ᱨᱮᱱᱟᱜ ᱪᱮᱫ ᱯᱨᱚᱢᱟᱱ ᱢᱮᱱᱟᱜᱼᱟ? ᱟᱢ ᱟᱪᱪᱷᱟ, ᱟᱢ ᱞᱟᱹᱭ ᱢᱮ, ᱟᱢᱟᱜ ᱯᱨᱚᱢᱟᱱ ᱞᱟᱹᱭ ᱛᱟᱢ᱾ ᱪᱮᱫ ᱯᱨᱚᱢᱟᱱᱤᱧ ᱮᱢᱟᱢᱟ? ᱟᱢ ᱪᱮᱫ ᱞᱮᱠᱟᱱᱟᱢ ᱞᱟᱹᱭ ᱛᱟᱢ? ᱪᱤᱞᱤ ᱠᱟᱹᱱᱟᱹᱧ? ᱦᱳᱭ, ᱞᱟᱹᱭ ᱢᱮ᱾ ᱦᱮᱸ ᱛᱚ, ᱟᱢ ᱪᱤᱞᱤ ᱠᱟᱱᱟᱢ? ᱤᱧ ᱢᱟ ᱥᱟᱱᱛᱟᱲ ᱠᱟᱹᱱᱟᱹᱧ ᱵᱷᱟᱹᱭ᱾ ᱦᱮᱸ ᱛᱚ, ᱤᱧ ᱦᱚᱸ ᱥᱟᱱᱛᱟᱲ ᱠᱟᱱᱟ᱾ ᱮᱭᱟ, ᱞᱟᱹᱭ ᱞᱮᱠᱷᱟᱱ ᱜᱟᱱᱚᱜᱼᱟ? ᱟᱢ ᱯᱨᱩᱯᱷ ᱮᱢ ᱛᱟᱢ᱾ ᱦᱮᱸ, ᱟᱢ ᱯᱨᱩᱯᱷ ᱮᱢ ᱢᱮ᱾ ᱤᱧ ᱫᱚ ᱡᱟᱦᱮᱨ ᱵᱚᱸᱜᱟ ᱦᱚᱲ ᱠᱟᱹᱱᱟᱹᱧ᱾ ᱤᱧᱟᱹᱜ ᱫᱚ ᱟᱹᱱ ᱟᱹᱨᱤ ᱦᱮᱱᱟᱜᱼᱟ, ᱢᱟᱹᱡᱷᱤ ᱟᱹᱨᱤ ᱢᱮᱱᱟᱜᱼᱟ, ᱡᱚᱢᱥᱤᱢ ᱵᱤᱱᱛᱤ ᱢᱮᱱᱟᱜᱼᱟ᱾ ᱦᱮᱸ᱾ ᱤᱧ ᱫᱚ ᱪᱷᱟᱹᱴᱭᱟᱹᱨ ᱠᱟᱛᱮ ᱧᱩᱛᱩᱢ ᱟᱠᱟᱫᱤᱧᱟ ᱠᱚ, ᱚᱱᱟᱛᱮ ᱥᱟᱱᱛᱟᱲ ᱠᱟᱹᱱᱟᱹᱧ᱾ ᱟᱢᱟᱜ ᱞᱟᱹᱭ ᱛᱟᱢ ᱢᱟ, ᱟᱢ ᱢᱟ ᱵᱟᱢ ᱵᱟᱛᱟᱣᱟ ᱱᱚᱣᱟ ᱠᱚᱫᱚ ᱪᱮᱫ ᱦᱚᱸ᱾ ᱦᱮᱸ᱾ ᱪᱮᱫ ᱦᱚᱸ ᱵᱟᱢ ᱵᱟᱛᱟᱣᱟ ᱛᱚ ᱟᱢ ᱢᱟ᱾ ᱟᱢ ᱢᱟᱛᱚᱢ ᱞᱟᱹᱭᱫᱟ ᱱᱚᱣᱟ ᱫᱚ ᱵᱷᱩᱣᱟᱹ ᱠᱟᱱᱟ, ᱱᱚᱣᱟ ᱫᱚ ᱵᱷᱩᱛᱟᱹᱣᱟᱜ ᱠᱟᱱᱟ, ᱱᱚᱣᱟ ᱫᱚ ᱚᱵᱤᱜᱽᱜᱟᱱ ᱠᱟᱱᱟ᱾ ᱵᱟᱹᱧ ᱵᱟᱛᱟᱣ ᱠᱷᱟᱱ ᱥᱟᱱᱛᱟᱲ ᱵᱟᱝ ᱠᱟᱹᱱᱟᱹᱧ᱾ ᱚᱵᱤᱜᱽᱜᱟᱱᱮᱢ ᱞᱟᱹᱭ ᱠᱟᱫ ᱫᱚᱭᱟ᱾ ᱦᱮᱸ᱾ ᱟᱢᱮᱢ ᱞᱟᱹᱭ ᱠᱮᱫᱟ ᱡᱚᱢᱥᱤᱢ ᱵᱤᱱᱛᱤ ᱫᱚ ᱚᱵᱤᱜᱽᱜᱟᱱᱤᱠ ᱠᱟᱱᱟ᱾ ᱦᱟᱯᱮ, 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 ᱟᱸᱡᱚᱢ ᱢᱮ᱾ ᱟᱸᱡᱚᱢ ᱢᱮ᱾ ᱯᱷᱳᱱ ᱫᱚᱦᱚᱭ ᱢᱮ, ᱟᱵᱮᱱ ᱥᱟᱶᱛᱮ ᱠᱳᱱᱳ ᱜᱟᱞᱢᱟᱨᱟᱣ ᱵᱟᱹᱱᱩᱜᱼᱟ᱾ ᱡᱩᱫᱤ ᱥᱟᱹᱨᱤ ᱜᱮ ᱰᱤᱵᱮᱴ ᱨᱮ ᱥᱟᱱᱟᱭᱮᱫ ᱵᱮᱱᱟ, ᱟᱨᱚ ᱰᱤᱵᱮᱴ᱾ ᱯᱷᱳᱱ ᱫᱚᱦᱚ ᱫᱚ ᱪᱮᱫᱟᱜ ᱮ ᱵᱷᱟᱹᱭ? ᱮᱭ, ᱯᱷᱳᱱ ᱫᱚᱦᱚ ᱫᱚ ᱪᱮᱫᱟᱜ ᱮᱢ ᱨᱚᱲ ᱮᱫᱟ? ᱦᱤᱡᱩᱜ ᱵᱮᱱ᱾ ᱯᱷᱳᱱ ᱫᱚᱦᱚ ᱫᱚ ᱪᱮᱫᱟᱜ ᱮᱢ ᱨᱚᱲ ᱮᱫᱟ? ᱚᱱᱞᱟᱭᱤᱱ ᱨᱮᱦᱚᱸ ᱚᱱᱟᱜᱮ ᱨᱚᱲᱚᱜᱼᱟ, ᱟᱸᱡᱚᱢ ᱢᱮ, ᱚᱱᱞᱟᱭᱤᱱ ᱨᱮᱦᱚᱸ ᱚᱱᱟᱜᱮ ᱨᱚᱲᱚᱜᱚᱜᱼᱟ᱾ ᱤᱧ ᱳᱯᱮᱱ ᱪᱮᱞᱮᱧᱡᱽ ᱟᱵᱮᱱᱤᱧ ᱮᱢᱟᱵᱮᱱ ᱠᱟᱱᱟ, ᱡᱩᱫᱤ ᱰᱤᱵᱮᱴ ᱨᱮ ᱵᱟᱵᱮᱱ ᱦᱤᱡᱩᱜᱼᱟ, ᱴᱷᱤᱠ ᱟᱪᱷᱮ? ᱛᱟᱦᱞᱮ ᱱᱚᱣᱟ ᱟᱸᱫᱷᱟ ᱯᱟᱹᱛᱭᱟᱹᱣ ᱨᱚᱲ ᱵᱟᱹᱜᱤ ᱵᱮᱱ᱾ ᱟᱨ ᱦᱤᱢᱢᱚᱛ ᱡᱩᱫᱤ ᱢᱮᱱᱟᱜᱼᱟ, ᱛᱟᱦᱞᱮ ᱛᱤᱦᱤᱧ ᱟᱢ ᱦᱤᱢᱢᱚᱛ ᱦᱮᱱᱟᱜ ᱛᱟᱢ ᱠᱷᱟᱱ ᱟᱢ ᱞᱟᱹᱭ ᱛᱟᱢ ᱥᱮ ᱟᱢᱟᱜ ᱯᱚᱨᱤᱪᱚᱭ᱾ ᱤᱧ ᱟᱢᱤᱧ ᱢᱮᱛᱟᱢ ᱠᱟᱱᱟ, ᱳᱯᱮᱱ ᱪᱮᱞᱮᱧᱡᱽ ᱛᱟᱦᱮᱱ ᱠᱟᱱᱟ, ᱟᱵᱮᱱ ᱦᱤᱡᱩᱜ ᱵᱮᱱ᱾ ᱦᱤᱡᱩᱜ ᱟᱹᱧ, ᱦᱤᱡᱩᱜᱼᱟ, ᱦᱤᱡᱩᱜ ᱟᱹᱧ, ᱦᱤᱡᱩᱜ ᱟᱹᱧ, ᱦᱤᱡᱩᱜ ᱟᱹᱧ᱾ ᱤᱧ ᱚᱱᱞᱟᱭᱤᱱ ᱤᱧ ᱦᱤᱡᱩᱜᱼᱟ᱾ ᱱᱚᱣᱟ ᱴᱚᱯᱤᱠ ᱜᱮ ᱛᱟᱦᱮᱱᱟ᱾ ᱟᱢ ᱥᱟᱱᱛᱟᱲ ᱨᱮᱱᱟᱜ ᱯᱨᱚᱢᱟᱱ ᱮᱢ ᱦᱩᱭᱩᱜ ᱛᱟᱢᱟ, ᱤᱧ ᱥᱟᱱᱛᱟᱲ ᱨᱮᱱᱟᱜ ᱯᱨᱚᱢᱟᱱᱤᱧ ᱮᱢᱟ, ᱵᱮᱥ᱾ ᱱᱚᱣᱟ ᱴᱚᱯᱤᱠ ᱜᱮ ᱛᱟᱦᱮᱱᱟ᱾ ᱤᱧ ᱦᱤᱡᱩᱜᱼᱟ, ᱢᱟ᱾ ᱟᱹᱞᱤᱧ ᱞᱤᱧ ᱦᱤᱡᱩᱜ ᱠᱟᱱᱟ ᱫᱷᱤᱱᱟᱹᱝ, ᱟᱹᱞᱤᱧ ᱞᱤᱧ ᱦᱤᱡᱩᱜ ᱠᱟᱱᱟ ᱫᱷᱤᱱᱟᱹᱝ, ᱫᱤᱞᱤᱯ ᱵᱟᱹᱵᱩ ᱛᱟᱹᱞᱤᱧ᱾ ᱱᱚᱣᱟ ᱴᱚᱯᱤᱠ ᱜᱮ ᱛᱟᱦᱮᱱᱟ᱾ ᱟᱢ ᱥᱟᱱᱛᱟᱲ ᱠᱟᱱᱟᱢ, ᱟᱢ ᱥᱟᱱᱛᱟᱲ ᱨᱮᱱᱟᱜ ᱯᱨᱩᱯᱷ ᱮᱢ ᱦᱩᱭᱩᱜ ᱛᱟᱢᱟ᱾ ᱯᱨᱚᱢᱟᱱ ᱥᱟᱞᱟᱜ ᱵᱮᱱ ᱨᱚᱲᱟ ᱛᱚ? ᱮᱠᱫᱚᱢ᱾ ᱯᱨᱚᱢᱟᱱ ᱥᱟᱞᱟᱜ ᱨᱚᱲ ᱦᱩᱭᱩᱜ ᱛᱟᱵᱮᱱᱟ᱾ ᱮᱠᱫᱚᱢ, ᱮᱠᱫᱚᱢ᱾ ᱚᱱᱟ ᱠᱟᱹᱦᱱᱤ ᱫᱚ ᱵᱟᱞᱮ ᱟᱸᱡᱚᱢᱟ᱾ ᱤᱧ ᱫᱚ ᱯᱨᱩᱯᱷ ᱤᱧ ᱮᱢᱟᱢᱟ ᱛᱚ᱾ ᱟᱨ ᱥᱟᱱᱛᱟᱲ ᱞᱟᱹᱭ ᱞᱮᱠᱷᱟᱱ ᱫᱚ ᱠᱷᱟᱹᱞᱤ ᱥᱟᱱᱛᱟᱲ ᱦᱩᱭᱱᱟ? ᱫᱟᱫᱟ, ᱠᱟᱹᱦᱱᱤ ᱫᱚ ᱵᱟᱞᱮ ᱟᱸᱡᱚᱢᱟ᱾ ᱟᱨᱮ, ᱤᱧ ᱦᱚᱸ ᱵᱤᱜᱽᱜᱟᱱ ᱤᱧ ᱯᱟᱸᱡᱟ ᱧᱟᱢ ᱠᱮᱫᱟ᱾ ᱠᱟᱹᱦᱱᱤ ᱵᱟᱹᱧ ᱟᱸᱡᱚᱢᱟ᱾ ᱮ ᱵᱷᱟᱹᱭ, ᱠᱟᱹᱦᱱᱤ ᱠᱷᱚᱱ ᱜᱮ ᱥᱟᱱᱛᱟᱲ ᱡᱚᱱᱚᱢ ᱟᱠᱟᱱᱟ᱾ ᱮᱭ, ᱨᱚᱵᱤᱱ ᱵᱟᱹᱵᱩ, ᱟᱸᱡᱚᱢ ᱢᱮ, ᱠᱟᱹᱦᱱᱤ ᱠᱷᱚᱱ ᱜᱮ ᱥᱟᱱᱛᱟᱲ ᱡᱚᱱᱚᱢ ᱟᱠᱟᱱᱟ, ᱵᱟᱲᱟᱭᱟᱢ? ᱨᱚᱵᱤᱱ ᱵᱟᱹᱵᱩ, ᱠᱟᱛᱷᱟ ᱞᱮᱠᱟᱛᱮ ᱤᱧ ᱱᱚᱣᱟ ᱠᱟᱛᱷᱟᱧ ᱞᱟᱹᱭᱫᱟ ᱡᱮ ᱟᱢ ᱦᱚᱸ ᱵᱤᱜᱽᱜᱟᱱᱤᱧ ᱯᱟᱸᱡᱟ ᱛᱩᱫ ᱦᱚᱪᱚ ᱢᱮᱭᱟ, ᱛᱤᱥ ᱠᱷᱚᱡ ᱦᱮᱡ ᱟᱠᱟᱱᱟ ᱵᱟᱝ ᱦᱮᱡ ᱟᱠᱟᱱᱟ, ᱡᱚᱛᱚ ᱨᱮᱱᱟᱜ ᱯᱟᱭ ᱴᱩ ᱯᱟᱭ ᱟᱢ ᱞᱟᱹᱭ ᱞᱟᱜᱟᱣ ᱢᱮᱭᱟ᱾ ᱞᱟᱹᱭ ᱢᱮ᱾ ᱛᱚ ᱱᱤᱛᱚᱜ ᱩᱠᱩᱨᱮᱢ ᱞᱟᱹᱭ ᱫᱟᱲᱮᱭᱟᱞᱤᱧᱟ ᱡᱮ ᱵᱤᱜᱽᱜᱟᱱ ᱪᱚᱨᱪᱟ ᱛᱤᱥ ᱠᱷᱚᱡ ᱥᱩᱨᱩ ᱟᱠᱟᱱᱟ, ᱚᱱᱟ ᱠᱟᱛᱷᱟ ᱵᱟᱢ ᱞᱟᱹᱭ ᱫᱟᱲᱮᱭᱟᱜᱼᱟ? ᱟᱢ ᱦᱤᱡᱩᱜ ᱢᱮ ᱰᱤᱵᱮᱴ ᱨᱮ, ᱪᱮᱫ ᱤᱧ ᱞᱟᱹᱭ ᱟᱢᱟ ᱤᱧ ᱫᱚ? ᱵᱟᱝ, ᱵᱟᱝ, ᱵᱤᱜᱽᱜᱟᱱ ᱥᱟᱶᱛᱮ ᱪᱮᱫ ᱞᱮᱱᱟ ᱫᱮᱱᱟ? ᱵᱟᱨ ᱵᱟᱨ ᱦᱤᱡᱩᱜ ᱠᱟᱛᱷᱟᱢ ᱞᱟᱹᱭᱫᱟ᱾ ᱤᱧ ᱢᱮᱱᱫᱟ ᱡᱮ ᱤᱧᱟᱹᱜ ᱵᱤᱜᱽᱜᱟᱱ ᱥᱟᱶᱛᱮ ᱟᱢᱟᱜ ᱞᱮᱱᱟ ᱫᱮᱱᱟ ᱪᱮᱫ? ᱵᱟᱝ, ᱵᱟᱝ, ᱵᱤᱜᱽᱜᱟᱱ ᱥᱟᱶᱛᱮ ᱟᱢᱟᱜ ᱞᱮᱱᱟ ᱫᱮᱱᱟ ᱪᱮᱫ ᱢᱮᱱᱟᱜᱼᱟ? ᱵᱤᱜᱽᱜᱟᱱ ᱥᱟᱶᱛᱮ ᱞᱮᱱᱟ ᱫᱮᱱᱟ ᱪᱮᱫ ᱢᱮᱱᱟᱜᱼᱟ? ᱵᱤᱜᱽᱜᱟᱱ ᱥᱟᱶᱛᱮ ᱞᱮᱱᱟ ᱫᱮᱱᱟ ᱪᱮᱫ ᱢᱮᱱᱟᱜᱼᱟ? ᱟᱵᱚ 3 ᱜᱷᱚᱱᱴᱟ ᱵᱚᱱ ᱨᱟᱯᱟᱪᱟᱜ ᱮᱱᱟ, ᱱᱚᱰᱮ ᱢᱮᱱᱫᱟᱹᱧ ᱟᱢᱟᱜ ᱵᱤᱜᱽᱜᱟᱱ ᱥᱟᱶᱛᱮ ᱪᱮᱫ ᱞᱮᱱᱟ ᱫᱮᱱᱟ ᱢᱮᱱᱟᱜᱼᱟ? ᱵᱤᱜᱽᱜᱟᱱ ᱥᱟᱶᱛᱮ ᱪᱮᱫ ᱞᱮᱱᱟ ᱫᱮᱱᱟ ᱢᱮᱱᱟᱜᱼᱟ? ᱦᱩᱨ ᱦᱩᱨ, ᱦᱩᱨ ᱦᱩᱨ ᱱᱚᱣᱟ ᱫᱤᱥᱚᱢᱮ ᱟᱹᱪᱩᱨ ᱠᱮᱫᱟᱭ, ᱦᱟᱱᱠᱟ ᱠᱮᱫᱟᱭ, ᱱᱚᱝᱠᱟ ᱠᱮᱫᱟᱭ, ᱫᱚᱲᱚᱢ ᱠᱮᱫᱟᱭ᱾ ᱮᱭ ᱛᱚ, ᱮᱭ ᱛᱚ, ᱮᱭ ᱛᱚ, ᱢᱟᱱᱮ ᱮᱭ ᱛᱚ ᱤᱭᱟᱹ ᱛᱟᱯᱮ, ᱟᱨ ᱱᱚᱛᱮ ᱥᱟᱱᱛᱟᱲᱮᱢ ᱞᱟᱹᱭᱚᱜ ᱠᱟᱱᱟ, ᱟᱨ ᱱᱚᱛᱮ ᱥᱟᱱᱛᱟᱲᱮᱢ ᱞᱟᱹᱭᱚᱜ ᱠᱟᱱᱟ᱾ ᱚᱱᱟ ᱨᱮᱫᱚ ᱥᱟᱱᱛᱟᱲ ᱨᱮᱜᱮ ᱢᱮᱱᱟᱜ ᱫᱚ᱾ ᱚᱱᱟ ᱟᱸᱡᱚᱢ ᱢᱮ, ᱟᱢ ᱫᱚ ᱟᱞᱚᱢ ᱥᱟᱱᱛᱟᱲᱚᱜᱼᱟ, ᱟᱢ ᱫᱚ ᱟᱞᱚᱢ ᱥᱟᱱᱛᱟᱲᱚᱜᱼᱟ, ᱫᱚᱨᱠᱟᱨ ᱵᱟᱹᱱᱩᱜᱼᱟ᱾ ᱫᱚᱨᱠᱟᱨ ᱵᱟᱹᱱᱩᱜᱼᱟ, ᱟᱢ ᱫᱚ ᱦᱩᱨ ᱦᱩᱨ ᱟᱹᱪᱩᱨ ᱨᱮᱦᱚᱸ ᱟᱞᱚᱢ ᱛᱟᱦᱮᱱᱟ᱾ ᱟᱨ ᱚᱱᱟ ᱥᱟᱱᱛᱟᱲᱮᱢ ᱞᱟᱹᱭᱚᱜ ᱠᱟᱱᱟ, ᱥᱟᱱᱛᱟᱲᱟᱜ ᱯᱚᱨᱤᱪᱚᱭ ᱮᱢ ᱮᱫᱟ᱾ ᱱᱚᱣᱟ ᱫᱷᱟᱹᱨᱛᱤ ᱦᱚᱨᱚ ᱠᱚ ᱫᱤᱯᱤᱞ ᱠᱟᱜᱼᱟ, ᱱᱚᱣᱟ ᱫᱷᱟᱹᱨᱛᱤ ᱮᱭᱟ, ᱚᱱᱟ ᱢᱤᱱᱤᱝ ᱜᱮ ᱵᱟᱢ ᱵᱟᱲᱟᱭᱟ᱾ ᱦᱚᱨᱚ ᱫᱷᱟᱹᱨᱛᱤ ᱫᱚ ᱵᱟᱹᱱᱩᱜᱼᱟ, ᱟᱸᱡᱚᱢ ᱢᱮ, ᱚᱱᱠᱟ ᱫᱚ ᱵᱟᱹᱱᱩᱜᱼᱟ᱾ ᱵᱟᱵᱟ, ᱱᱚᱣᱟ ᱵᱚᱸᱜᱟᱣᱟᱜ ᱛᱤ ᱛᱟᱦᱮᱸ ᱞᱮᱱᱟ᱾ ᱚᱱᱠᱟ ᱫᱚ ᱵᱟᱹᱱᱩᱜᱼᱟ, ᱚᱱᱠᱟ ᱫᱚ ᱵᱟᱹᱱᱩᱜᱼᱟ᱾ ᱮ ᱨᱚᱵᱤᱱ ᱵᱟᱹᱵᱩ, ᱵᱷᱩᱞᱮᱢ ᱨᱚᱲ ᱮᱫᱟ᱾ ᱮ ᱨᱚᱵᱤᱱ ᱵᱟᱹᱵᱩ, ᱵᱷᱩᱞᱮᱢ ᱨᱚᱲ ᱮᱫᱟ᱾ ᱴᱷᱤᱠ, ᱱᱚᱣᱟ ᱜᱮ ᱪᱮᱫ ᱟᱠᱚ ᱯᱮ ᱜᱤᱫᱽᱨᱟᱹ ᱠᱚ, ᱴᱷᱤᱠ᱾ ᱨᱮᱭᱟᱲ ᱠᱟᱸᱰᱟ ᱮᱥᱮᱞ ᱯᱟᱭᱨᱟ ᱨᱮᱱᱟᱜ ᱟᱢ ᱢᱤᱱᱤᱝ ᱞᱟᱹᱭᱟᱹᱧ ᱢᱮᱥᱮ ᱢᱟ᱾ ᱢᱮᱱᱫᱟᱹᱧ ᱛᱚ, ᱢᱟ ᱞᱟᱹᱭᱟᱹᱧ ᱢᱮ᱾ ᱱᱚᱣᱟ ᱴᱷᱟᱹᱠᱩᱨ ᱴᱷᱟᱹᱠᱨᱟᱹᱱ ᱠᱤᱱ ᱟᱹᱪᱩᱨ ᱞᱮᱫ ᱦᱩᱨ ᱦᱩᱨ, ᱜᱚᱸᱥᱟᱭ ᱱᱚᱣᱟ ᱛᱮ ᱪᱟᱞᱟᱣ ᱞᱮᱱᱟ, ᱦᱮᱡ ᱞᱮᱱᱟᱭ᱾ ᱴᱷᱟᱹᱠᱩᱨ ᱚᱠᱚᱭ ᱠᱟᱱᱟᱭ, ᱴᱷᱟᱹᱠᱨᱟᱹᱱ ᱚᱠᱚᱭ ᱠᱟᱱᱟᱭ, ᱱᱚᱣᱟ ᱠᱚ ᱵᱩᱡᱽ ᱦᱩᱭᱩᱜᱼᱟ ᱛᱚ᱾ ᱪᱮᱫ ᱦᱚᱸ ᱵᱟᱢ ᱵᱩᱡᱽ ᱫᱟᱲᱮᱭᱟᱜᱼᱟ᱾ ᱥᱚᱱᱟᱛᱚᱱ ᱫᱷᱚᱨᱚᱢ ᱨᱮᱱᱟᱜ ᱠᱚᱯᱤ ᱯᱮᱥᱴ ᱠᱟᱱᱟ᱾ ᱤᱧ ᱯᱨᱚᱢᱟᱱ ᱠᱟᱛᱮᱧ ᱩᱫᱩᱜ ᱟᱢᱟ᱾ ᱮᱠᱫᱚᱢ ᱵᱟᱝ ᱠᱟᱱᱟ᱾ ᱤᱧ ᱢᱮᱱᱫᱟ ᱛᱚ, ᱦᱤᱡᱩᱜ ᱢᱮ ᱰᱤᱵᱮᱴ ᱨᱮ, ᱰᱤᱵᱮᱴ ᱨᱮ ᱦᱤᱡᱩᱜ ᱢᱮ, ᱯᱩᱨᱟᱹ ᱥᱚᱱᱟᱛᱚᱱ ᱫᱷᱚᱨᱚᱢ ᱨᱮᱱᱟᱜ ᱠᱚᱯᱤ ᱯᱮᱥᱴ᱾ ᱥᱟᱱᱛᱟᱲ ᱡᱟᱹᱛᱤ ᱜᱮ ᱚᱥᱤᱠᱟᱨ ᱯᱮ ᱥᱮ ᱩᱯᱟᱹᱭ, ᱠᱳᱱᱳ ᱚᱥᱩᱵᱤᱫᱷᱟ ᱵᱟᱹᱱᱩᱜᱼᱟ᱾ ᱟᱨᱮ ᱫᱟᱫᱟ, ᱱᱚᱣᱟ ᱥᱟᱶᱛᱟ ᱫᱚ ᱦᱩᱭᱩᱜ ᱠᱟᱱᱟ ᱰᱟᱹᱱ ᱥᱚᱢᱟᱡᱽ ᱠᱟᱱᱟ᱾ ᱦᱳᱭ, ᱴᱷᱤᱠ ᱜᱮᱭᱟ᱾ ᱚᱱᱟ ᱜᱮᱛᱚ᱾ ᱚᱱᱟ ᱜᱮ ᱞᱟᱹᱭ ᱢᱮ᱾ ᱢᱩᱨᱩᱠ ᱥᱟᱶᱛᱟ ᱠᱟᱱᱟ᱾ ᱦᱳᱭ᱾ ᱛᱟᱯᱚᱨᱮ ᱦᱩᱭᱩᱜ ᱠᱟᱱᱟ ᱵᱤᱜᱽᱜᱟᱱ ᱵᱤᱨᱳᱫᱷᱤ ᱥᱟᱶᱛᱟ ᱠᱟᱱᱟ᱾ ᱟᱞᱚᱢ ᱛᱟᱦᱮᱱᱟ᱾ ᱪᱮᱫᱟᱜ ᱵᱟᱹᱧ ᱛᱟᱦᱮᱱᱟ? ᱰᱟᱹᱱ ᱥᱚᱢᱟᱡᱽ ᱨᱮ ᱪᱮᱫᱟᱜ ᱮᱢ ᱛᱟᱦᱮᱱ ᱠᱟᱱᱟ? ᱵᱟᱵᱟ, ᱱᱚᱣᱟ ᱠᱟᱛᱷᱟᱢ ᱞᱟᱹᱭ ᱟᱞᱚᱢ ᱛᱟᱦᱮᱱᱟ, ᱚᱱᱟ ᱫᱚ ᱟᱢᱟᱜ ᱥᱟᱶᱛᱟ ᱠᱟᱱᱟ ᱥᱮ? ᱟᱫᱚᱢ ᱞᱟᱹᱭᱫᱟ ᱱᱚᱣᱟ ᱥᱚᱢᱟᱡᱽ ᱫᱚ, ᱱᱚᱣᱟ ᱥᱟᱶᱛᱟ ᱫᱚ᱾ ᱥᱟᱶᱛᱟ ᱥᱮ ᱱᱚᱰᱮ ᱫᱤᱞᱤᱯ ᱥᱚᱨᱮᱱᱟᱜ ᱠᱟᱱᱟ ᱥᱟᱶᱛᱟ? ᱟᱨ ᱚᱱᱟ ᱟᱢᱟᱜ ᱠᱟᱱᱟ ᱠᱤ? ᱵᱟᱵᱟ, ᱱᱚᱣᱟ ᱥᱟᱶᱛᱟ ᱨᱮᱱ ᱫᱚ ᱦᱮᱰ ᱚᱯᱷ the department ᱠᱟᱱᱟ ᱵᱮᱱ ᱥᱮ ᱟᱵᱮᱱ? ᱵᱟᱝ, ᱡᱚᱢᱥᱤᱢ ᱵᱤᱱᱛᱤ ᱠᱟᱱᱟ ᱦᱮᱰ ᱚᱯᱷ ᱰᱤᱯᱟᱨᱴᱢᱮᱱᱴ᱾ ᱵᱟᱵᱟ, ᱵᱟᱵᱟ, ᱟᱵᱮᱱ ᱦᱮᱰ ᱚᱯᱷ the department ᱫᱚ, ᱟᱸᱡᱚᱢ ᱢᱮ, ᱦᱮᱰ ᱚᱯᱷ the department ᱠᱟᱱᱟ ᱵᱮᱱ ᱥᱮ ᱟᱵᱮᱱ? ᱡᱚᱢᱥᱤᱢ ᱵᱤᱱᱛᱤ ᱠᱟᱱᱟ᱾ ᱟᱢ ᱫᱚ ᱥᱟᱶᱛᱟ ᱫᱚ ᱵᱟᱭ ᱛᱚᱞ ᱫᱚᱦᱚ ᱠᱟᱜ ᱢᱮ ᱡᱮ ᱱᱚᱣᱟ ᱵᱚᱠᱟᱪᱚᱫᱟ ᱥᱟᱶᱛᱟ ᱨᱮ ᱛᱟᱦᱮᱱ ᱢᱮ, ᱢᱩᱨᱩᱠ ᱥᱟᱶᱛᱟ ᱨᱮ ᱛᱟᱦᱮᱱ ᱢᱮ᱾ ᱟᱢ ᱩᱱᱱᱚᱛᱤ ᱢᱮ, ᱵᱤᱜᱽᱜᱟᱱᱤ ᱢᱮ, ᱥᱟᱭᱮᱱᱴᱤᱥᱴᱚᱜ ᱢᱮ, ᱠᱳᱱᱳ ᱚᱥᱩᱵᱤᱫᱷᱟ ᱵᱟᱹᱱᱩᱜᱼᱟ᱾ ᱟᱫᱚ ᱟᱢ ᱛᱟᱦᱞᱮ ᱥᱟᱭᱮᱱᱥ ᱨᱮᱱᱟᱜ ᱡᱤᱱᱤᱥ ᱠᱚᱫᱚ ᱪᱟᱯᱟᱜ ᱜᱤᱰᱤ ᱢᱮ ᱥᱮ᱾ ᱞᱟᱹᱭ ᱫᱟᱲᱮᱭᱟᱜᱼᱟᱭ᱾ ᱞᱟᱹᱭ ᱫᱟᱲᱮᱭᱟᱜᱼᱟ ᱡᱮ ᱥᱟᱭᱮᱱᱥ ᱠᱚᱣᱟᱜ ᱡᱤᱱᱤᱥ ᱠᱚ ᱪᱟᱯᱟᱜ ᱜᱤᱰᱤ ᱢᱮ᱾ ᱟᱢ ᱱᱤᱛᱚᱜ ᱡᱟᱦᱟᱸ ᱢᱳᱵᱟᱭᱤᱞ ᱛᱮᱢ ᱡᱚᱛᱚ ᱦᱚᱲᱟᱜ ᱫᱚ ᱵᱟᱝ ᱠᱟᱱᱟ, ᱟᱢᱟᱜ ᱥᱟᱱᱛᱟᱲ ᱯᱚᱨᱤᱪᱚᱭ ᱞᱟᱹᱭ ᱛᱟᱢ ᱥᱮ ᱦᱟᱯᱮ᱾ ᱫᱷᱚᱨᱚᱢ ᱪᱮᱫ ᱠᱟᱱᱟ, ᱚᱱᱟ ᱨᱮᱱᱟᱜ ᱰᱮᱯᱷᱤᱱᱮᱥᱚᱱ ᱜᱮ ᱵᱟᱢ ᱵᱟᱰᱟᱭᱟ᱾ ᱫᱷᱚᱨᱚᱢ ᱪᱮᱫ ᱠᱟᱱᱟ, ᱱᱚᱣᱟ ᱞᱟᱦᱟ ᱵᱩᱡᱽ ᱦᱩᱭᱩᱜᱼᱟ᱾ ᱤᱧᱟᱹᱜ ᱩᱯᱨᱩᱢ ᱠᱟᱱᱟ ᱢᱟᱹᱱᱢᱤ᱾ ᱚ᱾ ᱦᱳᱭ, ᱮᱸᱰᱮᱠᱷᱟᱱ ᱨᱚᱵᱤᱱ ᱢᱟᱹᱱᱢᱤ ᱚᱞ ᱢᱮ, ᱨᱚᱵᱤᱱ ᱦᱮᱢᱵᱨᱚᱢ ᱫᱚ ᱵᱟᱢ ᱚᱞᱟ᱾ ᱪᱮᱫᱟᱜ ᱵᱟᱹᱧ ᱚᱞᱟ? ᱪᱮᱫᱟᱜ ᱭᱟ? ᱪᱮᱫᱟᱜ ᱟᱢ ᱵᱟᱵᱟᱣᱟᱜ ᱠᱟᱱᱟ ᱥᱮ? ᱤᱧ ᱵᱟᱵᱟ ᱫᱚ ᱵᱟᱝ ᱠᱟᱱᱟ, ᱟᱢ ᱵᱟᱵᱟ᱾ ᱵᱟᱵᱟ, ᱚᱱᱟ ᱯᱟᱹᱨᱤᱥ ᱫᱚ ᱟᱢ ᱵᱟᱵᱟᱣᱟᱜ ᱠᱟᱱᱟ? ᱨᱚᱵᱤᱱ ᱵᱟᱹᱵᱩ, ᱨᱚᱵᱤᱱ ᱵᱟᱹᱵᱩ, ᱧᱮᱞ ᱢᱮ ᱠᱟᱛᱷᱟ ᱠᱟᱛᱷᱟ ᱛᱮ ᱚᱠᱚᱭ ᱠᱟᱛᱷᱟᱭ ᱨᱟᱠᱟᱵ ᱠᱮᱫᱟ᱾ ᱤᱧ ᱱᱤᱛᱚᱜ 3 ᱜᱷᱚᱱᱴᱟ ᱠᱚᱱᱴᱨᱳᱵᱷᱟᱨᱥᱤ ᱦᱩᱭᱱᱟ, ᱮᱠᱷᱚᱱᱳ ᱠᱤᱱᱛᱩ ᱵᱟᱯ ᱛᱩᱞᱮ ᱠᱚᱛᱷᱟ ᱵᱚᱞᱤᱱᱤ ᱮᱠᱷᱚᱱᱳ, ᱴᱷᱤᱠ ᱟᱪᱷᱮ? ᱱᱚᱰᱮ ᱜᱮ ᱯᱚᱨᱤᱪᱚᱭᱟᱢ, ᱟᱸᱡᱚᱢ ᱢᱮ᱾ ᱮ ᱨᱚᱵᱤ, ᱮ ᱨᱚᱵᱤᱱ ᱵᱟᱹᱵᱩ᱾ ᱟᱢᱮᱢ ᱞᱟᱹᱭ ᱫᱟ ᱡᱮᱢᱚᱱ ᱵᱟᱯᱚᱛᱤ ᱥᱚᱢᱯᱚᱛᱤ ᱠᱟᱱᱟ, ᱤᱧ ᱵᱟᱹᱧ ᱞᱟᱹᱭ ᱠᱮᱭᱟ᱾ 14 ᱜᱩᱥᱴᱤ ᱧᱩᱢ ᱠᱚ ᱤᱧ ᱦᱚᱸ ᱱᱤᱛᱚᱜ ᱫᱚ ᱟᱫᱚ᱾ ᱴᱷᱤᱠ ᱟᱪᱷᱮ? ᱤᱧ ᱢᱮᱛᱟᱢ ᱠᱟᱱᱟ ᱫᱟᱫᱟ, ᱱᱤᱛ ᱦᱚᱸ ᱤᱧ ᱦᱚᱸ ᱱᱤᱛᱚᱜ ᱤᱧ ᱢᱮᱛᱟᱢ ᱠᱟᱱᱟ, ᱟᱢ ᱱᱚᱝᱠᱟᱱ ᱠᱟᱛᱷᱟᱢ ᱞᱟᱹᱭ ᱫᱟ, ᱡᱮᱭᱥᱮ ᱠᱤ ᱵᱟᱯᱚᱛᱤ ᱥᱚᱢᱯᱚᱛᱤ ᱞᱮᱠᱟᱢ ᱨᱚᱲ ᱮᱫᱟ ᱥᱮ? ᱢᱮᱛᱟᱢ ᱠᱟᱹᱱᱟᱹᱧ, ᱟᱞᱛᱩ ᱯᱷᱟᱞᱛᱩ ᱟᱞᱚᱢ ᱨᱚᱲᱟ᱾ ᱤᱧᱟᱹᱜ ᱫᱚ ᱤᱧ ᱫᱚ ᱟᱞᱛᱩ ᱯᱷᱟᱞᱛᱩ ᱵᱟᱹᱧ ᱨᱚᱲ ᱮᱫᱟ᱾ ᱠᱟᱱᱟ᱾ ᱟᱢᱟᱜ ᱵᱟᱯᱚᱛᱤ ᱥᱚᱢᱯᱚᱛᱤ ᱦᱚᱸ ᱵᱟᱝ ᱠᱟᱱᱟ, ᱱᱚᱣᱟ ᱫᱚ ᱥᱟᱶᱛᱟᱣᱟᱜ ᱠᱟᱱᱟ᱾ ᱩᱱ ᱜᱷᱟᱹᱲᱤ ᱛᱮ ᱫᱷᱟᱢᱠᱤ ᱩᱱᱤ ᱮᱢ ᱠᱟᱛᱮ ᱪᱟᱞᱟᱣ ᱮᱱᱟ ᱜᱳᱨᱟᱪᱟᱸᱫ, ᱛᱟᱨ ᱢᱟᱱᱮ ᱱᱚᱣᱟ ᱨᱮ ᱟᱢ ᱜᱮᱢ ᱥᱮᱴᱤᱝ ᱞᱮᱫᱮᱭᱟ᱾ ᱚᱠᱚᱭ ᱦᱚᱸ ᱫᱷᱟᱢᱠᱤ, ᱚᱱᱟ ᱩᱞᱴᱟᱹ ᱯᱟᱞᱴᱟ ᱟᱞᱚᱢ ᱨᱚᱲᱟ᱾ ᱥᱮᱴᱤᱝ ᱞᱮᱫᱮᱭᱟ, ᱱᱚᱣᱟ ᱜᱮ ᱟᱯᱮᱭᱟᱜ ᱴᱮᱠᱱᱤᱠ᱾ ᱩᱞᱴᱟᱹ ᱯᱟᱞᱴᱟ ᱟᱞᱚᱢ ᱨᱚᱲᱟ᱾ ᱴᱮᱠᱱᱤᱠ᱾ ᱟᱵᱮᱱ ᱪᱮᱫᱟᱜ ᱵᱟᱵᱮᱱ ᱵᱤᱨᱳᱫᱷ ᱞᱮᱫᱟ? ᱛᱟᱦᱞᱮ ᱪᱮᱫᱟᱜ ᱵᱟᱵᱮᱱ ᱵᱤᱨᱳᱫᱷ ᱞᱮᱫᱟ? ᱟᱯᱮ ᱥᱚᱢᱟᱡᱽ ᱵᱤᱨᱩᱫᱷ ᱨᱮ ᱩᱞᱴᱟᱹ ᱯᱟᱞᱴᱟ ᱯᱮ ᱨᱚᱲ ᱠᱟᱱᱟ, ᱚᱱᱟ ᱦᱚᱛᱮᱡ ᱛᱮᱞᱮ ᱯᱷᱳᱱ ᱠᱟᱜ ᱢᱮᱭᱟ᱾ ᱥᱚᱢᱟᱡᱽ ᱵᱤᱨᱩᱫᱷ ᱩᱞᱴᱟᱹ ᱯᱟᱞᱴᱟ ᱯᱮ ᱨᱚᱲ ᱠᱟᱱ ᱦᱚᱛᱮᱡ ᱛᱮ ᱟᱞᱮ ᱨᱚᱲ ᱠᱟᱱᱟᱞᱮ᱾ ᱱᱚᱜᱼᱚᱭ ᱡᱮᱢᱚᱱ ᱱᱤᱛᱚᱜ ᱵᱟᱯ ᱛᱩᱞᱮ ᱠᱚᱛᱷᱟᱢ ᱞᱟᱹᱭ ᱠᱮᱫᱟ, ᱤᱧ ᱱᱤᱛᱚᱜ ᱫᱷᱟᱹᱨᱤᱡ ᱢᱮᱱ ᱠᱟᱜ ᱢᱮ ᱱᱚᱝᱠᱟᱱᱟᱜ ᱠᱟᱛᱷᱟ ᱱᱤᱛᱚᱜ ᱯᱚᱨᱡᱚᱱᱛᱚ ᱟᱢ ᱱᱚᱝᱠᱟᱢ ᱞᱟᱹᱭᱮᱜᱼᱟ ᱫᱟᱫᱟ, ᱚᱱᱟᱛᱮ ᱤᱧ ᱞᱟᱹᱭ ᱛᱤᱧ ᱵᱟᱫᱽᱫᱷᱚᱭᱮᱱᱟ᱾ ᱨᱚᱵᱤᱱ ᱵᱟᱹᱵᱩ, ᱟᱢᱟᱜ ᱛᱤᱱᱟᱹᱜ ᱨᱩᱪᱤᱥᱤᱞ ᱢᱟᱱᱚᱥᱤᱠᱚᱛᱟ ᱠᱟᱱ ᱛᱟᱢᱟ ᱱᱚᱰᱮ ᱜᱮ ᱯᱨᱚᱠᱟᱥᱚᱜ ᱠᱟᱱᱟ ᱤᱧ ᱴᱷᱮᱱ᱾ ᱯᱨᱚᱠᱟᱥ ᱫᱚ ᱵᱟᱝ ᱫᱟᱫᱟ, ᱟᱢᱟᱜ ᱯᱨᱚᱠᱟᱥ ᱮᱱᱟ, ᱟᱢᱟᱜ ᱯᱨᱚᱠᱟᱥ ᱮᱱᱟ᱾ ᱟᱡ ᱯᱚᱨᱡᱚᱱᱛᱚ ᱱᱚᱝᱠᱟᱱᱟᱜ ᱠᱟᱛᱷᱟ ᱵᱟᱹᱧ ᱢᱮᱱ ᱠᱟᱜ ᱢᱮᱭᱟ᱾ ᱟᱞᱟᱝᱟᱜ ᱫᱚ ᱢᱤᱫᱴᱟᱝ ᱯᱷᱨᱮᱱᱰᱞᱤ ᱥᱟᱹᱜᱟᱹᱭ ᱠᱟᱱ ᱛᱟᱞᱟᱝᱟ᱾